ᱞᱟᱹᱭᱟᱠᱚ ᱱᱚᱣᱟ ᱮᱨᱤᱭᱟ ᱨᱮᱱ ᱦᱚᱲ, ᱱᱚᱣᱟ ᱫᱚ ᱵᱷᱤᱢᱟᱜ ᱥᱟᱨ ᱠᱟᱱᱟ᱾ ᱨᱟᱢᱟᱭᱚᱱ, ᱥᱚᱨᱤ, ᱢᱚᱦᱟᱵᱷᱟᱨᱚᱛ ᱡᱩᱜᱽ ᱨᱮ ᱡᱟᱦᱟᱸ ᱯᱟᱸᱪ ᱯᱟᱱᱰᱚᱵ ᱠᱚ ᱛᱟᱦᱮᱸ ᱠᱟᱱᱟ ᱠᱚ, ᱯᱟᱸᱪ ᱯᱟᱱᱰᱚᱵ ᱨᱮ ᱡᱟᱦᱟᱸᱭ ᱵᱷᱤᱢᱮ ᱛᱟᱦᱮᱸ ᱠᱟᱱᱟ, ᱩᱱᱤᱭᱟᱜ ᱥᱟᱨ ᱜᱮ ᱠᱟᱱᱟ ᱱᱚᱣᱟ ᱠᱚᱫᱚ᱾ ᱧᱮᱞ ᱞᱟᱜ ᱜᱮᱭᱟ ᱯᱮ, ᱥᱩᱨ ᱠᱷᱚᱱᱤᱧ ᱫᱮᱠᱷᱟᱣ ᱯᱮ ᱛᱟᱦᱮᱱᱟ, ᱡᱟᱸᱜᱟ ᱪᱤᱱᱦᱟᱹ ᱠᱟᱱᱟ᱾ ᱱᱚᱣᱟ ᱡᱟᱸᱜᱟ ᱪᱤᱱᱦᱟᱹ ᱡᱟᱦᱟᱸ ᱢᱮᱱᱟᱜᱼᱟ ᱥᱮ, ᱱᱚᱣᱟ ᱫᱚ ᱨᱟᱢᱟᱭᱚᱱ ᱡᱩᱜᱽ ᱨᱮᱱᱟᱜ ᱥᱮ ᱢᱚᱦᱟᱵᱷᱟᱨᱚᱛ ᱡᱩᱜᱽ ᱨᱮᱱᱟᱜ ᱠᱟᱱᱟ, ᱚᱠᱚᱭ ᱦᱚᱸ ᱵᱟᱠᱚ ᱵᱟᱲᱟᱭᱟ, ᱢᱮᱱᱠᱷᱟᱱ ᱞᱟᱹᱭᱟᱠᱚ ᱱᱚᱣᱟ ᱫᱚ ᱨᱟᱢᱟᱜ ᱡᱟᱸᱜᱟ ᱪᱤᱱᱦᱟᱹ ᱠᱟᱱᱟ᱾ ᱨᱟᱢ ᱵᱷᱟᱜᱽᱣᱟᱱ ᱡᱟᱦᱟᱸ ᱠᱚ ᱢᱮᱛᱟ ᱠᱚ ᱦᱤᱱᱫᱩ ᱫᱷᱚᱨᱚᱢ ᱨᱮ, ᱨᱟᱢ ᱵᱷᱟᱜᱽᱣᱟᱱ ᱢᱮᱱᱟᱭ ᱡᱟᱦᱟᱸᱭ᱾ ᱞᱟᱹᱭᱟᱠᱚ, ᱥᱤᱨᱯ ᱠᱚ ᱞᱟᱹᱭᱟᱠᱚ, ᱢᱟᱱᱮ ᱠᱚ ᱜᱚᱞᱯᱷᱚᱭᱟᱠᱚ, ᱦᱟᱲᱟᱢ ᱦᱟᱯᱲᱟᱢ ᱠᱚ ᱜᱚᱞᱯᱷᱚᱭᱟᱠᱚ᱾ ᱱᱚᱣᱟ ᱫᱷᱤᱨᱤ ᱟᱨ ᱱᱚᱜᱼᱚ ᱱᱟ ᱫᱷᱤᱨᱤ, ᱵᱟᱱᱟᱨ ᱵᱟᱨᱭᱟ ᱫᱷᱤᱨᱤ, ᱱᱩᱠᱤᱱ ᱫᱚ ᱦᱚᱲ ᱜᱮᱠᱤᱱ ᱛᱟᱦᱮᱸ ᱠᱟᱱᱟ ᱥᱮᱫᱟᱭ ᱫᱚ᱾ ᱢᱟᱱᱮ ᱫᱚ ᱢᱤᱫᱴᱟᱝ ᱫᱚ ᱠᱩᱲᱤ ᱠᱟᱱᱟᱭ, ᱢᱤᱫᱴᱟᱝ ᱫᱚ ᱠᱚᱲᱟ ᱠᱟᱱᱟᱭ᱾ ᱱᱩᱭ ᱢᱟᱲᱟᱝ ᱨᱮ ᱡᱟᱦᱟᱸᱭ ᱢᱮᱱᱟᱭᱟ, ᱱᱩᱭ ᱫᱚ ᱠᱚᱲᱟ ᱠᱟᱱᱟᱭ, ᱟᱨ ᱱᱟᱛᱮ ᱨᱮ ᱢᱮᱱᱟᱭᱟ ᱡᱟᱦᱟᱸᱭ, ᱩᱱᱤ ᱫᱚ ᱠᱩᱲᱤ ᱠᱟᱱᱟᱭ᱾ ᱜᱩᱰ ᱢᱚᱨᱱᱤᱝ ᱡᱚᱛᱚ ᱠᱚᱜᱮ, ᱟᱨ ᱡᱚᱛᱚ ᱠᱚᱜᱮ ᱟᱹᱞᱤᱧᱟᱜ ᱞᱟᱥᱟᱲᱦᱮᱫ ᱥᱟᱹᱜᱩᱱ ᱜᱚᱰ ᱡᱚᱦᱟᱨ, ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱱᱤᱛᱚᱜ ᱴᱟᱭᱤᱢ ᱦᱩᱭ ᱟᱠᱟᱱᱟ 8 ᱵᱟᱡᱮ ᱟᱨ ᱥᱮᱛᱟᱜ ᱟᱠᱟᱱᱟ᱾ ᱤᱧ ᱦᱚᱸᱧ ᱮᱵᱷᱮᱱ ᱟᱠᱟᱱᱟ, ᱮᱵᱷᱮᱱ ᱫᱚ ᱵᱟᱝᱟ, ᱮᱱᱟᱝ ᱨᱮᱜᱮᱧ ᱮᱵᱷᱮᱱ ᱟᱠᱟᱱᱟ, ᱢᱮᱱᱠᱷᱟᱱ ᱵᱮᱨᱮᱫ ᱵᱟᱹᱧ ᱵᱮᱨᱮᱫ ᱟᱠᱟᱱ ᱛᱟᱦᱮᱱᱟ᱾ ᱮᱵᱷᱮᱱ ᱫᱚ ᱮᱱᱟᱝ ᱨᱮᱜᱮ, ᱢᱮᱱᱠᱷᱟᱱ ᱵᱮᱨᱮᱫ ᱵᱟᱹᱧ ᱵᱮᱨᱮᱫ ᱟᱠᱟᱱᱟ᱾ ᱮᱱᱟᱝ ᱠᱷᱚᱱ ᱠᱚ ᱦᱚᱦᱚᱣᱟᱹᱧ ᱠᱟᱱᱟ ᱠᱚ ᱵᱮᱨᱮᱫᱚᱜ ᱞᱟᱹᱜᱤᱫ, ᱵᱮᱨᱮᱫᱚᱜ ᱞᱟᱹᱜᱤᱫ᱾ ᱛᱮᱦᱮᱧ ᱫᱚ ᱦᱩᱲᱩ ᱠᱚ ᱫᱟᱞ ᱦᱚᱪᱚᱧ ᱞᱟᱹᱜᱤᱫ ᱱᱟ᱾ ᱚᱲᱟᱜ ᱤᱧ ᱦᱮᱡ ᱟᱠᱟᱱᱟ ᱟᱨ ᱦᱩᱲᱩ ᱠᱚ ᱫᱟᱞ ᱦᱚᱪᱚᱧ ᱞᱟᱹᱜᱤᱫ ᱱᱟ, ᱮᱱᱟᱝ ᱠᱷᱚᱱ ᱠᱚ ᱦᱚᱦᱚᱣᱟᱹᱧ ᱠᱟᱱᱟ᱾ ᱟᱨ ᱤᱧ ᱫᱩᱧ ᱩᱭᱦᱟᱹᱨ ᱟᱠᱟᱫᱼᱟ, ᱛᱮᱦᱮᱧ ᱫᱚ ᱟᱹᱰᱤᱜᱟᱱ ᱟᱯᱮ ᱠᱚᱣᱟᱜ ᱠᱚᱥᱪᱮᱱ ᱢᱮᱱᱟᱜᱼᱟ, "ᱫᱟᱫᱟ, ᱟᱯᱮ ᱚᱲᱟᱜ ᱫᱚ ᱚᱠᱟᱨᱮ ᱢᱮᱱᱟᱜᱼᱟ? ᱟᱯᱮᱭᱟᱜ ᱫᱤᱥᱚᱢ ᱫᱚ ᱚᱠᱟ ᱠᱟᱱᱟ? ᱵᱚᱭᱦᱟ, ᱟᱯᱮ ᱚᱲᱟᱜ ᱫᱚ ᱚᱠᱟᱨᱮ ᱢᱮᱱᱟᱜᱼᱟ? ᱚᱠᱟ ᱨᱤᱱᱤᱡ ᱠᱟᱱᱟᱢ?" ᱢᱮᱱᱛᱮ ᱟᱹᱰᱤ ᱦᱚᱲ ᱠᱚ ᱠᱚᱥᱪᱮᱱ ᱟᱠᱟᱫᱤᱧᱟ, ᱟᱹᱰᱤ ᱦᱚᱲ ᱠᱚ ᱠᱚᱥᱪᱮᱱ ᱠᱩᱞᱤ ᱟᱠᱟᱫᱤᱧᱟ ᱠᱚ᱾ ᱚᱱᱟ ᱠᱷᱟᱹᱛᱤᱨ ᱛᱮ ᱛᱮᱦᱮᱧ ᱩᱭᱦᱟᱹᱨ ᱟᱠᱟᱫᱟᱹᱧ, ᱛᱮᱦᱮᱧ ᱫᱚ ᱟᱞᱮ ᱟᱹᱛᱩᱧ ᱫᱮᱠᱷᱟᱣ ᱯᱮ ᱞᱟᱹᱜᱤᱫ ᱱᱟ ᱟᱨ ᱟᱞᱮ ᱟᱹᱛᱩ ᱜᱚᱴᱟᱧ ᱫᱟᱬᱟ ᱦᱚᱪᱚ ᱯᱮ ᱞᱟᱹᱜᱤᱫ ᱱᱟ᱾ ᱛᱚᱵᱮ ᱱᱚᱣᱟ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱞᱮ ᱟᱹᱛᱩ ᱨᱮᱱᱟᱜ ᱟᱹᱰᱤ ᱜᱟᱱ ᱡᱤᱱᱤᱥᱤᱧ ᱫᱮᱠᱷᱟᱣ ᱯᱮ ᱞᱟᱹᱜᱤᱫ ᱱᱟ, ᱡᱟᱦᱟᱸ ᱫᱚ ᱟᱹᱰᱤ ᱤᱱᱴᱟᱨᱮᱥᱴᱤᱝ ᱡᱤᱱᱤᱥ ᱠᱟᱱᱟ, ᱡᱟᱦᱟᱸ ᱫᱚ ᱟᱯᱮ ᱦᱚᱸ ᱵᱟᱝ ᱯᱮ ᱵᱟᱲᱟᱭᱟ ᱟᱨ ᱠᱷᱩᱫ ᱤᱧ ᱦᱚᱸ ᱵᱟᱹᱧ ᱵᱟᱲᱟᱭᱟ ᱟᱨ ᱱᱚᱣᱟ ᱟᱹᱛᱩ ᱨᱮᱱ ᱦᱚᱲ ᱦᱚᱸ ᱩᱱᱟᱹᱜ ᱵᱟᱝ ᱠᱚ ᱵᱟᱲᱟᱭᱟᱠᱚ᱾ ᱢᱮᱱᱠᱷᱟᱱ ᱢᱟᱱᱮ ᱦᱟᱯᱲᱟᱢ ᱠᱚᱠᱚ ᱞᱟᱹᱭ ᱟᱹᱜᱩ ᱟᱠᱟᱫ ᱠᱚ, ᱱᱚᱣᱟ ᱫᱚ ᱪᱮᱫ ᱡᱤᱱᱤᱥ ᱠᱟᱱᱟ, ᱱᱚᱣᱟ ᱫᱚ ᱪᱮᱫ ᱡᱤᱱᱤᱥ ᱠᱟᱱᱟ, ᱱᱚᱣᱟ ᱫᱚ ᱪᱮᱫ ᱡᱤᱱᱤᱥ ᱠᱟᱱᱟ ᱢᱮᱱᱛᱮ ᱚᱱᱟ ᱦᱟᱯᱲᱟᱢ ᱠᱚᱠᱚ ᱞᱟᱹᱭ ᱟᱹᱜᱩ ᱟᱠᱟᱫ ᱠᱚᱣᱟ, ᱴᱷᱤᱠ ᱜᱮᱭᱟ᱾ ᱛᱚᱵᱮ ᱤᱧ ᱦᱚᱸ ᱚᱱᱟ ᱠᱚᱜᱮᱧ ᱵᱟᱲᱟᱭᱟ ᱟᱨ ᱚᱱᱠᱟ ᱢᱟ ᱪᱮᱫ ᱦᱚᱸ ᱵᱟᱹᱧ ᱵᱟᱲᱟᱭᱟ, ᱪᱮᱫ ᱡᱤᱱᱤᱥ ᱦᱚᱸ ᱵᱟᱝ ᱠᱟᱱᱟ᱾ ᱟᱫᱚ ᱴᱷᱤᱠ ᱜᱮᱭᱟ, ᱛᱟᱦᱚᱞᱮ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ, ᱟᱯᱮ ᱵᱷᱤᱰᱤᱭᱳ ᱨᱮ ᱛᱟᱦᱮᱱ ᱯᱮ ᱟᱨ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱴᱷᱤᱠ ᱜᱮᱭᱟ? ᱪᱚᱞᱚ ᱥᱴᱟᱨᱴ ᱞᱮᱜᱮ ᱵᱚᱱ᱾ ᱤᱧ ᱟᱭᱳ ᱟᱨ ᱤᱧ ᱵᱟᱵᱟ ᱛᱟᱹᱠᱤᱱ ᱱᱤᱛᱚᱜ ᱫᱚ ᱢᱮᱥᱤᱱ ᱠᱤᱱ ᱵᱟᱹᱭᱥᱟᱹᱣᱮᱜᱼᱟ ᱦᱩᱲᱩ ᱫᱟᱞ ᱞᱟᱹᱜᱤᱫ ᱱᱟᱦᱟᱜ᱾ ᱟᱨ ᱱᱚᱣᱟ ᱫᱷᱟᱨᱮ ᱢᱤᱫᱴᱟᱝ ᱦᱩᱲᱩ ᱞᱮ ᱵᱟᱹᱭᱥᱟᱹᱣ ᱞᱮᱫ ᱫᱚᱞᱮ ᱵᱟᱫᱷᱟ ᱛᱟᱦᱮᱸ ᱠᱟᱱᱟ, ᱚᱱᱟ ᱫᱚᱞᱮ ᱪᱟᱵᱟ ᱟᱠᱟᱜᱼᱟ᱾ ᱟᱨ ᱱᱚᱣᱟ ᱠᱤᱱ ᱢᱮᱱᱟᱜᱼᱟ, ᱟᱨ ᱱᱚᱣᱟ ᱫᱷᱟᱨᱮ ᱨᱮᱱᱟᱜ ᱢᱮᱱᱟᱜᱼᱟ᱾ ᱟᱨ ᱢᱮᱥᱤᱱ ᱦᱚᱸ ᱱᱟᱦᱟᱜ ᱵᱟᱹᱭᱥᱟᱹᱣ ᱴᱷᱤᱠ ᱮᱱᱟ, ᱱᱤᱛᱚᱜ ᱫᱚ ᱫᱟᱞ ᱱᱟᱦᱟᱜ ᱞᱮ ᱮᱦᱚᱵ ᱞᱟᱹᱜᱤᱫ ᱱᱟ᱾ ᱤᱧ ᱟᱭᱳ ᱟᱨ ᱤᱧ ᱵᱟᱵᱟ ᱛᱟᱹᱠᱤᱱ ᱢᱮᱥᱤᱱ ᱠᱤᱱ ᱵᱟᱹᱭᱥᱟᱹᱣᱮᱜᱼᱟ, ᱨᱮᱰᱤᱭᱮᱜᱼᱟ ᱠᱤᱱ᱾ I can't take it anymore. My mind's about to go to war. I need someone to save me from myself, to hear me cry when I call out for help. I blame it on the ᱤᱧ ᱫᱚ ᱛᱟᱵᱚᱱ ᱦᱩᱲᱩᱧ ᱫᱟᱞ ᱵᱷᱟᱜᱟᱣ ᱮᱱᱟ ᱟᱨ ᱱᱤᱛᱚᱜ ᱫᱚ ᱩᱢᱩᱜ ᱵᱚᱱ ᱥᱮᱱᱚᱜᱼᱟ᱾ ᱩᱢ ᱠᱷᱚᱱ ᱦᱮᱡ ᱠᱟᱛᱮᱫ ᱟᱨ ᱵᱚᱱ ᱫᱟᱬᱟᱱᱟ ᱜᱚᱴᱟ, ᱜᱚᱴᱟ ᱟᱹᱛᱩ, ᱜᱚᱴᱟ ᱡᱟᱭᱜᱟ, ᱜᱚᱴᱟᱧ ᱫᱮᱠᱷᱟᱣ ᱯᱮ ᱛᱟᱵᱚᱱᱟ ᱱᱟᱦᱟᱜ᱾ ᱟᱨ ᱵᱷᱤᱰᱤᱭᱳ ᱨᱮ ᱛᱟᱦᱮᱱ ᱛᱟᱵᱚᱱ ᱯᱮ, ᱟᱞᱚᱯᱮ ᱧᱤᱨᱟ ᱛᱟᱞᱟᱢᱟᱞᱟ ᱠᱷᱚᱱ, ᱟᱨ ᱵᱟᱝᱠᱷᱟᱱ ᱵᱟᱝ ᱱᱟᱜ ᱯᱮ ᱧᱮᱞ ᱪᱟᱵᱟ ᱫᱟᱲᱮᱭᱟᱜᱼᱟ ᱟᱞᱮ ᱟᱹᱛᱩ ᱨᱮ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ ᱟᱹᱱᱤᱡ, ᱡᱚᱛᱚᱧ ᱫᱮᱠᱷᱟᱣ ᱟᱯᱮ ᱠᱟᱱᱟ᱾ ᱪᱚᱞᱚ ᱵᱷᱤᱰᱤᱭᱳ ᱨᱮᱵᱚᱱ ᱛᱟᱦᱮᱱ ᱢᱟ᱾ ᱟᱨ ᱪᱚᱞᱚ ᱱᱤᱛᱚᱜ ᱫᱚ ᱩᱢᱩᱜ ᱵᱚᱱ ᱥᱮᱱ ᱞᱮᱱᱜᱮ, ᱤᱱᱟᱹ ᱯᱚᱨᱮ ᱫᱟᱬᱟᱱᱟᱵᱚᱱ ᱱᱟᱦᱟᱜ᱾ ᱴᱷᱤᱠ ᱜᱮᱭᱟ ᱢᱟ᱾ ᱱᱤᱛᱚᱜ ᱤᱧ ᱥᱮᱴᱮᱨ ᱟᱠᱟᱱᱟ ᱩᱢᱩᱜ ᱛᱮ, ᱟᱨ ᱱᱚᱣᱟ ᱯᱮ ᱧᱮᱞᱮᱫ ᱯᱮ ᱜᱟᱰᱟ, ᱦᱚᱯᱚᱱ ᱦᱚᱯᱚᱱ ᱜᱟᱰᱟ ᱫᱚ ᱵᱟᱝ ᱠᱟᱱᱟ, ᱢᱩᱰᱩ ᱴᱟᱭᱤᱯ ᱠᱟᱱᱟ, ᱟᱨ ᱫᱟᱜ ᱰᱮᱢᱨᱟ ᱟᱠᱟᱱᱟ ᱱᱚᱰᱮ ᱜᱮ᱾ ᱟᱨ ᱠᱚᱥᱴᱚ ᱫᱷᱟᱨᱟ ᱜᱮ ᱩᱢᱩᱜ ᱠᱚᱫᱚ, ᱰᱷᱮᱠᱚᱡ ᱨᱮ ᱩᱢᱩᱜ ᱦᱚᱸ ᱠᱚᱥᱴᱚ ᱜᱮ ᱵᱩᱡᱷᱟᱹᱜ ᱠᱟᱱᱟ, ᱩᱢᱩᱞ ᱪᱟᱵᱟ ᱟᱠᱟᱱᱟ ᱫᱟᱨᱮ ᱛᱮ᱾ ᱟᱨ ᱱᱚᱰᱮ ᱱᱟᱥᱮᱱᱟᱜ ᱥᱤᱛᱩᱝ ᱢᱮᱱᱟᱜᱼᱟ, ᱠᱟᱹᱴᱤᱡ ᱯᱟᱞᱮᱫ ᱩᱱᱟᱹᱜ ᱠᱚᱥᱴᱚ ᱫᱚ ᱵᱟᱭ ᱵᱩᱡᱷᱟᱹᱜᱼᱟ, ᱡᱟᱦᱟᱸ ᱛᱤᱱᱟᱹᱜ ᱫᱟᱨᱮ ᱩᱢᱩᱞ ᱨᱮ ᱩᱢᱩᱜ ᱠᱚᱥᱴᱚ ᱵᱩᱡᱷᱟᱹᱜᱼᱟ᱾ ᱱᱚᱰᱮ ᱜᱮ ᱱᱟᱜ ᱩᱢᱩᱜ ᱦᱩᱭᱩᱜ ᱞᱟᱹᱜᱤᱫ ᱱᱟ, ᱟᱨ ᱩᱢ ᱠᱟᱛᱮ ᱱᱟᱜ ᱵᱚᱱ ᱪᱟᱞᱟᱜᱼᱟ, ᱡᱟᱦᱟᱸ ᱡᱟᱭᱜᱟ ᱱᱟᱜ ᱵᱚᱱ ᱪᱟᱞᱟᱜ ᱞᱟᱹᱜᱤᱫ ᱱᱟ, ᱚᱱᱟ ᱡᱟᱭᱜᱟ ᱵᱚᱱ ᱪᱟᱞᱟᱜᱼᱟ᱾ ᱴᱷᱤᱠ ᱜᱮᱭᱟ, ᱛᱟᱦᱚᱞᱮ ᱢᱟ ᱛᱟᱦᱮᱱ ᱯᱮ᱾ ᱛᱟᱦᱮᱱ ᱢᱟᱵᱚᱱ ᱵᱷᱤᱰᱤᱭᱳ ᱨᱮᱜᱮ᱾ ᱱᱤᱛᱚᱜ ᱫᱚ ᱩᱢ ᱦᱩᱭ ᱱᱟᱞᱤᱧ ᱟᱨ ᱨᱩᱣᱟᱹᱲ ᱠᱟᱱᱟᱞᱤᱧ᱾ ᱟᱨ ᱪᱚᱞᱚ, ᱚᱱᱟ ᱡᱟᱭᱜᱟ ᱵᱚᱱ ᱪᱟᱞᱟᱜ ᱠᱟᱱᱟ ᱱᱟᱦᱟᱜ, ᱡᱟᱦᱟᱸ ᱡᱟᱭᱜᱟ ᱤᱧ ᱤᱫᱤ ᱯᱮ ᱞᱟᱹᱜᱤᱫ ᱱᱟᱦᱟᱜ᱾ ᱟᱹᱰᱤ ᱜᱟᱱᱤᱧ ᱧᱮᱞ ᱦᱚᱪᱚ ᱯᱮ ᱞᱟᱹᱜᱤᱫ ᱱᱟᱦᱟᱜ, ᱟᱹᱰᱤ ᱜᱟᱱᱤᱧ ᱫᱮᱠᱷᱟᱣ ᱟᱯᱮ ᱞᱟᱹᱜᱤᱫ ᱱᱟᱦᱟᱜ, ᱟᱨᱤᱧ ᱞᱟᱹᱭ ᱟᱯᱮᱭᱟ ᱱᱟᱦᱟᱜ᱾ ᱴᱷᱤᱠ ᱜᱮᱭᱟ, ᱪᱚᱞᱚ ᱱᱤᱛᱚᱜ ᱩᱢ ᱮᱱᱟᱞᱤᱧ ᱟᱨ ᱵᱟᱵᱟ ᱫᱷᱤᱨᱤ ᱱᱟᱦᱟᱜ ᱥᱚᱸᱜᱮ ᱵᱚᱱ ᱥᱮᱱᱚᱜᱼᱟ, ᱦᱮᱸ ᱥᱮ? ᱴᱷᱤᱠ ᱜᱮᱭᱟ, ᱪᱚᱞᱚ᱾ ᱴᱷᱤᱠ ᱜᱮᱭᱟ, ᱪᱚᱞᱚ ᱛᱟᱦᱚᱞᱮ ᱱᱤᱛᱚᱜ ᱫᱚ ᱥᱮᱱᱚᱜ ᱠᱟᱱᱟ ᱵᱚᱱ ᱚᱱᱟ ᱡᱟᱭᱜᱟ, ᱡᱟᱦᱟᱸ ᱡᱟᱭᱜᱟ ᱵᱚᱱ ᱥᱮᱱᱚᱜ ᱠᱟᱱᱟ ᱱᱟᱦᱟᱜ᱾ ᱢᱤᱫ ᱦᱚᱲᱤᱧ ᱧᱟᱢ ᱟᱠᱟᱫᱮᱭᱟ, ᱟᱨ ᱥᱟᱶᱛᱮ ᱪᱟᱞᱟᱜ ᱞᱟᱹᱜᱤᱫ ᱱᱟᱦᱟᱜ᱾ ᱟᱨ ᱪᱟᱞᱟᱜ ᱟᱵᱚᱱ᱾ ᱡᱟᱦᱟᱸ ᱠᱷᱚᱱᱤᱧ ᱚᱰᱚᱠ ᱮᱱᱟ, ᱱᱚᱣᱟ ᱜᱮ ᱟᱞᱮ ᱚᱲᱟᱜ ᱠᱟᱱᱟ ᱱᱟᱦᱟᱜ᱾ ᱱᱚᱣᱟ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱱᱚᱣᱟ ᱜᱮ ᱟᱞᱮ ᱚᱲᱟᱜ ᱠᱟᱱᱟ᱾ ᱱᱚᱝᱠᱟ ᱜᱟᱹᱞᱤ ᱜᱟᱹᱞᱤ ᱴᱟᱭᱤᱯ ᱵᱚᱞᱚᱱ ᱦᱩᱭᱩᱜᱼᱟ, ᱜᱟᱹᱞᱤ ᱜᱟᱹᱞᱤ ᱫᱷᱟᱨᱟᱛᱮ᱾ ᱚᱱᱟ ᱠᱟᱞᱟᱨ ᱛᱮ ᱟᱞᱮ ᱫᱚᱞᱮ ᱯᱚᱛᱟᱣ ᱟᱠᱟᱫᱼᱟ ᱵᱷᱤᱛ ᱫᱚ᱾ ᱱᱚᱣᱟ ᱦᱚᱸ ᱚᱱᱠᱟ ᱫᱚ ᱟᱞᱮ ᱚᱲᱟᱜ ᱠᱟᱱ ᱜᱮᱭᱟ, ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱟᱨ ᱱᱚᱣᱟ ᱦᱚᱸ ᱥᱟᱥᱟᱝ ᱛᱮ ᱡᱟᱦᱟᱸ ᱧᱮᱞᱚᱜ ᱠᱟᱱᱟ, ᱱᱚᱣᱟ ᱦᱚᱸ ᱟᱞᱮ ᱚᱲᱟᱜ ᱠᱟᱱ ᱜᱮᱭᱟ, ᱢᱮᱱᱠᱷᱟᱱ ᱢᱟᱨᱟᱝ ᱵᱟ ᱛᱟᱠᱚ ᱚᱲᱟᱜ ᱠᱟᱱᱟ᱾ ᱟᱨ ᱱᱚᱣᱟ ᱫᱚ ᱱᱟᱦᱟᱜ ᱟᱞᱮ ᱚᱲᱟᱜ ᱠᱟᱱᱟ, ᱡᱟᱦᱟᱸ ᱫᱚ ᱧᱮᱞᱚᱜ ᱠᱟᱱᱟ ᱱᱚᱣᱟ᱾ ᱨᱮᱰᱤ ᱱᱟᱞᱤᱧ, ᱥᱮᱱᱚᱜ ᱠᱟᱱᱟᱞᱤᱧ ᱟᱨ ᱧᱮᱞᱟᱵᱚᱱ ᱱᱟᱦᱟᱜ ᱟᱹᱛᱩ᱾ ᱴᱷᱤᱠ ᱜᱮᱭᱟ, ᱪᱚᱞᱚ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ ᱚᱠᱟ ᱞᱮᱠᱟ ᱠᱩᱞᱦᱤ ᱠᱟᱱ ᱛᱟᱞᱮᱭᱟ᱾ I can't take it anymore. My mind's about to go to war. I need someone to save me from myself, to hear me cry when I call out for help. I blame it on the voices that are in my head, wondering if they'll ever be put to bed. Feels like I am close to reaching my wit's end. Holding out, but I'm about to blow it up like a volcano. afraid to lose control. There's a fire in my bones. My sight gets blurry, pushing back the tears. Should take a leap of faith and face my fear. I blame it on the voices that are in my head, wondering if they'll ever be put to bed. Feels like I am close to reaching my wit's end. Holding out, but I'm about to blow it up like a volcano. ᱡᱟᱦᱟᱸ ᱱᱚᱣᱟ ᱤᱧ ᱛᱟᱭᱚᱢ ᱨᱮᱯᱮ ᱧᱮᱞ ᱧᱟᱢᱮᱫ, ᱚᱱᱟ ᱫᱚ ᱠᱟᱥᱛᱩᱨᱵᱟ ᱥᱠᱩᱞ ᱠᱟᱱᱟ᱾ ᱟᱨ 6 ᱠᱷᱚᱱ 12 ᱠᱞᱟᱥ ᱫᱷᱟᱹᱵᱤᱡ ᱢᱮᱱᱟᱜᱼᱟ᱾ ᱟᱨ ᱠᱩᱲᱤ ᱜᱤᱫᱽᱨᱟᱹ ᱠᱚᱣᱟᱜ ᱠᱟᱱᱟ, ᱠᱟᱥᱛᱩᱨᱵᱟ ᱜᱟᱱᱫᱷᱤ ᱵᱟᱞᱤᱠᱟ ᱵᱤᱫᱽᱫᱟᱞᱚᱭ᱾ ᱟᱨ ᱱᱚᱣᱟ ᱫᱚ ᱰᱩᱢᱩᱨᱤ ᱯᱨᱚᱠᱷᱚᱸᱰ ᱨᱮᱱᱟᱜ ᱠᱟᱱᱟ, ᱦᱟᱲᱫᱟ ᱟᱹᱛᱩ ᱨᱮᱜᱮ ᱢᱮᱱᱟᱜᱼᱟ᱾ ᱦᱮᱸ, ᱴᱷᱤᱠ ᱜᱮᱭᱟ᱾ ᱟᱨ ᱡᱟᱦᱟᱸ ᱦᱟᱱᱟ ᱫᱷᱟᱨᱮ ᱯᱮ ᱧᱮᱞ ᱧᱟᱢᱮᱫᱼᱟ, ᱚᱱᱟ ᱫᱚ ᱦᱟᱲᱫᱟ ᱥᱠᱩᱞ ᱠᱟᱱᱟ, ᱥᱚᱨᱠᱟᱨᱤ ᱥᱠᱩᱞ ᱠᱟᱱᱟ᱾ ᱚᱸᱰᱮ ᱫᱚ ᱠᱚᱲᱟ ᱜᱤᱫᱽᱨᱟᱹ, ᱠᱩᱲᱤ ᱜᱤᱫᱽᱨᱟᱹ ᱡᱚᱛᱚ ᱠᱚ ᱯᱟᱲᱦᱟᱜ ᱟᱠᱚ᱾ I can't take it any ᱡᱟᱦᱟᱸ ᱱᱚᱣᱟ ᱤᱧ ᱯᱟᱹᱪᱷᱞᱟᱹ ᱨᱮᱯᱮ ᱧᱮᱞ ᱧᱟᱢᱮᱫᱼᱟ, ᱱᱚᱣᱟ ᱫᱚ ᱟᱞᱮ ᱟᱹᱛᱩ ᱨᱮᱱᱟᱝ ᱡᱟᱦᱮᱨ ᱜᱟᱲ ᱠᱟᱱᱟ, ᱦᱟᱲᱫᱟ ᱟᱹᱛᱩ ᱨᱮᱱᱟᱝ ᱡᱟᱦᱮᱨ ᱜᱟᱲ ᱠᱟᱱᱟ᱾ ᱟᱨ ᱱᱚᱰᱮ ᱦᱚᱸ ᱫᱚᱢᱮ ᱜᱮᱞᱮ ᱵᱚᱸᱜᱟ ᱵᱩᱨᱩᱭᱟ, ᱡᱟᱦᱟᱸ ᱞᱮᱠᱟ ᱮᱴᱟᱜ ᱟᱹᱛᱩ ᱡᱟᱦᱮᱨ ᱜᱟᱲ ᱨᱮᱠᱚ ᱵᱚᱸᱜᱟ ᱵᱩᱨᱩᱭᱟᱠᱚ᱾ ᱱᱚᱰᱮ ᱡᱟᱦᱟᱸ ᱢᱤᱫᱴᱟᱝ ᱡᱤᱱᱤᱥ, ᱠᱷᱟᱥ ᱡᱤᱱᱤᱥ ᱤᱧ ᱞᱟᱹᱭ ᱟᱯᱮ ᱠᱟᱱ ᱛᱟᱵᱚᱱᱟ᱾ ᱱᱚᱣᱟ ᱦᱟᱲᱫᱟ ᱟᱹᱛᱩ ᱨᱮ ᱵᱟᱦᱟ ᱵᱚᱸᱜᱟ ᱨᱮ ᱟᱹᱰᱤ ᱡᱳᱨ ᱞᱮ ᱮᱱᱮᱡᱼᱟ᱾ ᱟᱨ ᱱᱚᱣᱟ ᱮᱨᱤᱭᱟ ᱨᱮ ᱡᱟᱦᱟᱸ ᱛᱤᱱᱟᱹᱜ ᱡᱟᱦᱮᱨ ᱜᱟᱲ ᱢᱮᱱᱟᱜᱼᱟ ᱥᱮ ᱡᱟᱦᱟᱸ ᱛᱤᱱᱟᱹᱜ ᱟᱹᱛᱩ ᱢᱮᱱᱟᱜᱼᱟ, ᱡᱚᱛᱚ ᱟᱹᱛᱩ ᱨᱮᱜᱮ ᱛᱚ ᱡᱟᱦᱮᱨ ᱜᱟᱲ ᱢᱟ ᱢᱮᱱᱟᱜᱼᱟ, ᱢᱮᱱᱠᱷᱟᱱ ᱡᱚᱛᱚ ᱟᱹᱛᱩ ᱨᱮ ᱵᱟᱝ ᱠᱚ ᱮᱱᱮᱡᱼᱟ᱾ ᱟᱨ ᱠᱤᱪᱷᱩ ᱠᱤᱪᱷᱩ ᱟᱹᱛᱩ ᱨᱮᱠᱚ ᱮᱱᱮᱡ ᱜᱮᱭᱟ ᱠᱚ, ᱢᱮᱱᱠᱷᱟᱱ ᱡᱟᱦᱟᱸ ᱛᱤᱱᱟᱹᱜ ᱠᱚ ᱮᱱᱮᱡ ᱨᱮᱦᱚᱸ, ᱚᱱᱟ ᱮᱱᱮᱡ ᱠᱷᱚᱱ ᱫᱚ ᱟᱞᱮ ᱟᱹᱛᱩ ᱨᱮᱱᱟᱝ ᱮᱱᱮᱡ ᱡᱟᱦᱟᱸ ᱢᱮᱱᱟᱜ ᱫᱚ, ᱱᱚᱣᱟ ᱫᱚ ᱟᱹᱰᱤ ᱤᱭᱩᱱᱤᱠ ᱥᱴᱮᱯ ᱠᱟᱱᱟ᱾ ᱟᱨ ᱟᱹᱰᱤ ᱥᱟᱸᱜᱮ ᱞᱮ ᱮᱱᱮᱡᱼᱟ, ᱟᱹᱰᱤ ᱨᱟᱹᱥᱠᱟᱹ ᱜᱮᱞᱮ ᱮᱱᱮᱡᱼᱟ᱾ ᱠᱩᱲᱤ ᱠᱚᱲᱟ ᱟᱛᱮ ᱫᱚᱢᱮ ᱨᱟᱹᱥᱠᱟᱹ, ᱫᱚᱢᱮ ᱪᱮᱦᱨᱟ ᱜᱮ, ᱟᱹᱰᱤ ᱨᱟᱹᱥᱠᱟᱹ ᱜᱮᱞᱮ ᱮᱱᱮᱡᱼᱟ᱾ ᱚᱱᱟᱛᱮ ᱟᱯᱮ ᱴᱷᱮᱱᱤᱧ ᱱᱮᱦᱚᱨᱚᱜᱼᱟ, ᱟᱞᱮ ᱦᱟᱲᱫᱟ ᱟᱹᱛᱩ ᱦᱚᱲ ᱫᱚ ᱯᱷᱟᱹᱜᱩᱱ ᱵᱚᱸᱜᱟ ᱨᱮᱱᱟᱝ ᱠᱩᱱᱟᱹᱢᱤ ᱨᱮᱜᱮ ᱞᱮ ᱵᱟᱦᱟᱜᱼᱟ᱾ ᱦᱟᱨ ᱥᱟᱞ ᱯᱷᱟᱹᱜᱩᱱ ᱵᱚᱸᱜᱟ ᱨᱮᱱᱟᱝ ᱠᱩᱱᱟᱹᱢᱤ ᱨᱮᱜᱮ ᱞᱮ ᱵᱟᱦᱟᱜᱼᱟ᱾ ᱟᱨ ᱟᱹᱰᱤ ᱨᱟᱹᱥᱠᱟᱹ, ᱟᱹᱰᱤ ᱨᱚᱢᱚᱡᱽ ᱵᱟᱦᱟ ᱵᱚᱸᱜᱟ ᱞᱮ ᱢᱟᱱᱟᱣᱟᱞᱮ᱾ ᱚᱱᱟᱛᱮ ᱟᱯᱮ ᱴᱷᱮᱱ ᱱᱮᱦᱚᱨ, ᱟᱯᱮ ᱦᱚᱸ ᱱᱮᱣᱛᱟ ᱛᱟᱦᱮᱱ ᱠᱟᱱᱟ, ᱱᱮᱦᱚᱨ ᱥᱟᱶᱛᱮ ᱱᱮᱣᱛᱟ ᱦᱚᱸ ᱛᱟᱦᱮᱱ ᱠᱟᱱᱟ, ᱟᱯᱮ ᱦᱚᱸ ᱦᱤᱡᱩᱜ ᱯᱮ ᱯᱷᱟᱹᱜᱩᱱ ᱵᱚᱸᱜᱟ ᱥᱟᱹᱜᱩᱱ ᱠᱩᱱᱟᱹᱢᱤ ᱫᱤᱱ ᱨᱮ, ᱟᱨ ᱟᱞᱮ ᱥᱟᱶᱛᱮ ᱮᱱᱮᱡ ᱯᱮ, ᱨᱟᱹᱥᱠᱟᱹᱭ ᱯᱮ, ᱢᱚᱡᱟᱭ ᱯᱮ ᱟᱨ ᱤᱱᱡᱚᱭ ᱯᱮ᱾ ᱴᱷᱤᱠ ᱜᱮᱭᱟ, ᱢᱟ ᱛᱟᱦᱚᱞᱮ ᱟᱨ ᱱᱚᱝᱠᱟᱱ ᱡᱟᱭᱜᱟᱧ ᱤᱫᱤᱭᱮᱫ ᱯᱮ ᱛᱟᱵᱚᱱᱟ, ᱡᱟᱦᱟᱸ ᱨᱮᱫᱚ ᱟᱯᱮ ᱦᱚᱸ ᱵᱟᱝ ᱯᱮ ᱧᱮᱞ ᱟᱠᱟᱫᱼᱟ, ᱟᱨ ᱚᱱᱟᱧ ᱫᱮᱠᱷᱟᱣ ᱟᱯᱮ ᱞᱟᱹᱜᱤᱫ ᱱᱟᱦᱟᱜ᱾ ᱤᱱᱴᱟᱨᱮᱥᱴᱤᱝ ᱡᱤᱱᱤᱥ ᱠᱟᱱᱟ᱾ ᱴᱷᱤᱠ ᱜᱮᱭᱟ, ᱪᱚᱞᱚ᱾ ᱥᱮᱴᱮᱨ ᱴᱷᱤᱠ ᱟᱠᱟᱱᱟ ᱦᱟᱸᱜ ᱟᱹᱞᱤᱧ, ᱥᱮᱴᱮᱨ ᱡᱩᱛ ᱟᱠᱟᱱᱟ ᱦᱟᱸᱜ ᱟᱹᱞᱤᱧ᱾ ᱵᱟᱥ ᱱᱤᱭᱟᱹ ᱜᱟᱰᱟ ᱱᱚᱰᱮ ᱢᱤᱫᱴᱟᱝ ᱢᱮᱱᱟᱜᱼᱟ, ᱱᱚᱣᱟ ᱜᱟᱰᱟ ᱜᱮ ᱯᱟᱨᱚᱢᱚᱜ ᱦᱩᱭᱩᱜᱼᱟ, ᱮᱱᱠᱷᱟᱱ ᱜᱮ ᱱᱟᱦᱟᱜ ᱥᱮᱴᱮᱨ ᱮᱱᱟ᱾ ᱜᱟᱰᱟ ᱦᱟᱱᱟ ᱫᱷᱟᱨᱮ ᱠᱷᱟᱱ ᱨᱮᱜᱮ ᱱᱚᱣᱟ ᱡᱟᱭᱜᱟ ᱫᱚ ᱱᱟᱦᱟᱜ ᱢᱮᱱᱟᱜᱼᱟ, ᱡᱟᱦᱟᱸ ᱡᱟᱭᱜᱟ ᱱᱟᱦᱟᱜ ᱵᱚᱱ ᱪᱟᱞᱟᱜ ᱠᱟᱱᱟ᱾ ᱟᱨ ᱫᱚᱢᱮ ᱞᱟᱴᱟ ᱜᱮᱭᱟ, ᱜᱟᱰᱟ ᱞᱟᱴᱟ ᱜᱮᱭᱟ᱾ ᱡᱟᱦᱟᱸ ᱛᱤᱥ ᱟᱯᱮ ᱦᱤᱡᱩᱜ ᱥᱟᱱᱟ ᱯᱮᱭᱟ, ᱧᱮᱧᱮᱞ ᱦᱤᱡᱩᱜ ᱥᱟᱱᱟ ᱯᱮᱭᱟ, ᱮᱱᱠᱷᱟᱱ ᱠᱟᱹᱴᱤᱡ ᱱᱚᱜᱼᱚ ᱱᱚᱝᱠᱟ, ᱱᱚᱜᱼᱚᱭ ᱱᱚᱜᱼᱚ ᱱᱚᱝᱠᱟᱱ ᱜᱟᱰᱟ ᱠᱟᱱᱟ᱾ ᱢᱟᱱᱮ ᱫᱚ ᱪᱮᱫ ᱤᱧ ᱞᱟᱹᱭᱟ, ᱢᱩᱰᱩ ᱴᱟᱭᱤᱯ ᱜᱟᱰᱟ ᱠᱟᱱᱟ᱾ ᱟᱨ ᱱᱚᱝᱠᱟ ᱛᱮ ᱯᱟᱨᱚᱢᱚᱜ ᱞᱟᱹᱜᱤᱫ ᱡᱟᱭᱜᱟ ᱢᱮᱱᱟᱜᱼᱟ ᱥᱮ ᱵᱟᱝ, ᱚᱠᱟᱨᱮ ᱡᱟᱭᱜᱟ ᱢᱮᱱᱟᱜᱼᱟ, ᱚᱱᱟ ᱵᱟᱹᱞᱤᱧ ᱧᱮᱞ ᱟᱠᱟᱫᱼᱟ ᱱᱟᱦᱟᱜ᱾ ᱱᱤᱛᱚᱜ ᱱᱟᱦᱟᱜ ᱞᱤᱧ ᱧᱮᱞᱟ, ᱵᱟᱝ ᱫᱚ ᱱᱚᱣᱟ ᱫᱷᱟᱨᱮ ᱪᱟᱞᱟᱜ ᱦᱩᱭᱩᱜᱼᱟ, ᱵᱟᱝ ᱫᱚ ᱱᱚᱣᱟ ᱫᱷᱟᱨᱮ ᱪᱟᱞᱟᱜ ᱦᱩᱭᱩᱜᱼᱟ᱾ ᱱᱚᱰᱮ ᱫᱟᱜ ᱰᱷᱮᱨ ᱜᱮᱭᱟ, ᱛᱟᱲᱟᱢ ᱛᱮ ᱯᱟᱨᱚᱢᱚᱜ ᱥᱮ ᱵᱟᱭ ᱯᱟᱨᱚᱢᱚᱜᱼᱟ, ᱚᱱᱟ ᱵᱟᱹᱧ ᱵᱟᱲᱟᱭᱟ᱾ ᱤᱧ ᱢᱟ ᱴᱨᱟᱣᱡᱟᱨ ᱤᱧ ᱦᱚᱨᱚᱜ ᱟᱠᱟᱫ ᱞᱟᱛᱟᱨ ᱨᱮ, ᱟᱡ ᱦᱚᱸ ᱯᱮᱱᱴ ᱮ ᱦᱚᱨᱚᱜ ᱟᱠᱟᱫ, ᱡᱷᱟᱹᱞ ᱯᱮᱱᱴ ᱜᱮ ᱦᱚᱨᱚᱜ ᱟᱠᱟᱫ ᱟᱭ᱾ ᱛᱟᱲᱟᱢ ᱛᱮᱞᱤᱧ ᱯᱟᱨᱚᱢ ᱫᱟᱲᱮᱭᱟᱜᱼᱟ ᱥᱮ ᱵᱟᱹᱞᱤᱧ ᱯᱟᱨᱚᱢ ᱫᱟᱲᱮᱭᱟᱜᱼᱟ, ᱧᱮᱞᱮᱫᱼᱟ ᱱᱟᱦᱟᱜ ᱞᱤᱧ, ᱟᱨ ᱱᱟᱦᱟᱜ ᱞᱤᱧ ᱫᱮᱠᱷᱟᱣ ᱟᱯᱮ ᱠᱟᱱ ᱛᱟᱵᱚᱱᱟ᱾ ᱟᱯᱮ ᱦᱚᱸᱯᱮ ᱦᱤᱡᱩᱜᱼᱟ, ᱮᱱᱠᱷᱟᱱ ᱫᱚ ᱛᱟᱲᱟᱢ ᱦᱚᱨ ᱫᱚ ᱱᱚᱝᱠᱟ ᱛᱮᱜᱮ ᱢᱮᱱᱟᱜᱼᱟ ᱱᱟᱦᱟᱜ᱾ ᱱᱚᱣᱟ ᱫᱚ ᱟᱞᱮ ᱟᱹᱛᱩ ᱟᱨ ᱱᱚᱣᱟ ᱜᱟᱰᱟ, ᱢᱟᱱᱮ ᱱᱚᱣᱟ ᱢᱩᱰᱩ ᱦᱟᱱᱟ ᱫᱷᱟᱨᱮ ᱫᱚ ᱵᱚᱛᱞᱟ ᱠᱚ ᱢᱮᱛᱟᱜᱼᱟ, ᱵᱟᱲᱟ ᱵᱚᱛᱞᱟ, ᱵᱟᱲᱟ ᱵᱚᱛᱞᱟ ᱟᱨ ᱦᱟᱲᱫᱟ ᱥᱤᱢᱟᱹ ᱨᱮᱜᱮ ᱱᱚᱣᱟ ᱡᱟᱭᱜᱟ ᱫᱚ ᱱᱟᱦᱟᱜ ᱢᱮᱱᱟᱜᱼᱟ, ᱡᱟᱦᱟᱸ ᱫᱚ ᱵᱷᱤᱢ ᱥᱟᱨ ᱮ ᱛᱩᱧ ᱟᱠᱟᱫᱼᱟ, ᱩᱱᱤᱭᱟᱜ ᱥᱟᱨ ᱛᱟᱭ ᱜᱮ ᱰᱩᱵᱟᱹᱣ ᱟᱠᱟᱱᱟ, ᱢᱟᱱᱮ ᱚᱛ ᱨᱮ ᱧᱩᱨ ᱟᱠᱟᱱᱟ᱾ ᱧᱩᱨ ᱠᱟᱛᱮ ᱢᱟᱱᱮ ᱚᱛ ᱨᱮ, ᱪᱮᱫ ᱤᱧ ᱞᱟᱹᱭᱟ, ᱢᱟᱱᱮ ᱵᱚᱞᱚ ᱟᱠᱟᱱᱟ᱾ ᱚᱱᱟ ᱡᱟᱭᱜᱟ ᱜᱮ ᱱᱟᱦᱟᱜ ᱵᱚᱱ ᱧᱮᱞ ᱞᱟᱹᱜᱤᱫ, ᱚᱱᱟ ᱜᱮ ᱱᱟᱦᱟᱜ ᱵᱚᱱ ᱧᱮᱞ ᱞᱟᱹᱜᱤᱫ᱾ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ, ᱟᱞᱚ ᱵᱚᱱ ᱧᱤᱨ ᱢᱟ᱾ ᱴᱷᱤᱠ ᱜᱮᱭᱟ, ᱪᱚᱞᱚ᱾ ᱱᱚᱣᱟ ᱡᱟᱭᱜᱟ ᱯᱟᱨᱚᱢᱚᱜ ᱞᱟᱹᱜᱤᱫ ᱦᱟᱱᱛᱮ ᱦᱚᱸ ᱟᱹᱰᱤ ᱥᱟᱺᱜᱤᱧ ᱪᱟᱞᱟᱜ ᱦᱩᱭᱩᱜ ᱠᱟᱱᱟ, ᱟᱨ ᱱᱚᱣᱟ ᱫᱷᱟᱨᱮ ᱦᱚᱸ ᱟᱹᱰᱤ ᱥᱟᱺᱜᱤᱧ ᱪᱟᱞᱟᱜ ᱦᱩᱭᱩᱜ ᱠᱟᱱᱟ᱾ ᱱᱟᱥᱮᱱᱟᱜ ᱜᱮ ᱱᱚᱰᱮ ᱩᱯᱟᱹᱭ ᱢᱤᱫᱴᱟᱝ ᱢᱮᱱᱟᱜᱼᱟ ᱯᱟᱨᱚᱢᱚᱜ ᱞᱟᱹᱜᱤᱫ ᱫᱚ, ᱟᱨ ᱢᱮᱱᱠᱷᱟᱱ ᱛᱟᱲᱟᱢ ᱛᱮ ᱵᱟᱭ ᱯᱟᱨᱚᱢᱟ᱾ ᱵᱟᱱᱟ ᱦᱚᱲ ᱜᱮ ᱡᱷᱟᱹᱞ ᱯᱮᱱᱴ ᱞᱤᱧ ᱦᱚᱨᱚᱜ ᱟᱠᱟᱫᱼᱟ, ᱴᱨᱟᱣᱡᱟᱨ ᱮ ᱦᱚᱨᱚᱜ ᱟᱠᱟᱫᱼᱟ, ᱱᱩᱭ ᱡᱤᱱᱥ ᱮ ᱦᱚᱨᱚᱜ ᱟᱠᱟᱫᱼᱟ, ᱯᱟᱨᱚᱢ ᱵᱟᱭ ᱜᱟᱱᱚᱜ ᱠᱟᱱᱟ᱾ ᱟᱫᱚ ᱟᱹᱞᱤᱧ ᱩᱯᱟᱹᱭ ᱞᱤᱧ ᱞᱟᱜᱟᱣ ᱠᱮᱫᱼᱟ, ᱴᱟᱭᱤᱢ ᱠᱚ ᱵᱟᱧᱪᱟᱣ ᱞᱟᱹᱜᱤᱫ, ᱦᱟᱱᱛᱮ ᱦᱚᱸ ᱵᱟᱝ ᱪᱟᱞᱟᱜ ᱦᱩᱭᱩᱜᱼᱟ, ᱱᱚᱛᱮ ᱦᱚᱸ ᱵᱟᱝ ᱪᱟᱞᱟᱜ ᱦᱩᱭᱩᱜᱼᱟ, ᱯᱮᱱᱴ ᱜᱮ ᱛᱩᱫ ᱦᱩᱭᱩᱜᱼᱟ᱾ ᱯᱮᱱᱴ ᱞᱤᱧ ᱛᱩᱫ ᱞᱟᱹᱜᱤᱫ ᱟᱨ ᱞᱤᱧ ᱯᱟᱨᱚᱢᱚᱜ ᱞᱟᱹᱜᱤᱫ, ᱮᱠᱮᱱ ᱦᱟᱯ ᱯᱮᱱᱴ ᱡᱟᱦᱟᱸ ᱵᱷᱤᱛᱤᱨ ᱨᱮ ᱢᱮᱱᱟᱜᱼᱟ, ᱵᱷᱤᱛᱤᱨ ᱯᱮᱱᱴ, ᱚᱱᱟ ᱠᱟᱛᱮ ᱞᱤᱧ ᱯᱟᱨᱚᱢᱚᱜ ᱞᱟᱹᱜᱤᱫ᱾ ᱚᱠᱚᱭ ᱦᱚᱸ ᱱᱚᱛᱮ ᱨᱮ ᱦᱚᱲ ᱵᱟᱹᱱᱩᱜ ᱠᱚᱣᱟ, ᱱᱚᱰᱮ ᱜᱟᱹᱦᱤᱨ ᱧᱚᱜ ᱜᱮᱭᱟ᱾ ᱯᱟᱨᱚᱢᱚᱜ ᱞᱟᱹᱜᱤᱫ ᱞᱤᱧ, ᱴᱷᱤᱠ ᱜᱮᱭᱟ᱾ ᱴᱷᱤᱴᱱᱟᱹᱜ ᱪᱮᱛᱟᱱ ᱦᱩᱭᱩᱜᱼᱟ᱾ ᱴᱷᱤᱴᱱᱟᱹᱜ ᱪᱮᱛᱟᱱ ᱜᱟᱱ ᱫᱟᱜ ᱯᱟᱞᱮ ᱦᱩᱭᱩᱜᱼᱟ᱾ ᱯᱟᱨᱚᱢᱚᱜᱼᱟ ᱞᱮ ᱱᱤᱭᱟᱹ ᱚᱱᱠᱟ ᱛᱮᱜᱮ ᱱᱟᱦᱟᱜ᱾ ᱴᱷᱤᱠ ᱜᱮᱭᱟ, ᱵᱷᱤᱰᱤᱭᱳ ᱵᱚᱱ ᱛᱟᱦᱮᱱ ᱢᱟ᱾ ᱯᱟᱨᱚᱢᱚᱜ ᱠᱟᱱᱟᱞᱤᱧ ᱵᱟᱱ ᱜᱟᱰᱟ ᱫᱟᱜ᱾ ᱯᱟᱨᱚᱢ ᱦᱩᱭᱱᱟ ᱜᱟᱰᱟ᱾ ᱱᱚᱜᱼᱚᱭ ᱚᱱᱟ ᱡᱟᱭᱜᱟ ᱞᱤᱧ ᱥᱮᱴᱮᱨ ᱮᱱᱟ, ᱡᱟᱦᱟᱸ ᱡᱟᱭᱜᱟ ᱵᱚᱱ ᱦᱤᱡᱩᱜ ᱠᱟᱱ ᱛᱟᱦᱮᱱᱟ᱾ ᱱᱚᱜᱼᱚ ᱱᱚᱣᱟ ᱧᱮᱞ ᱧᱟᱢ ᱠᱮᱜᱼᱟ ᱯᱮ? ᱡᱟᱦᱟᱸ ᱱᱚᱣᱟ ᱤᱧ ᱛᱟᱭᱚᱢ ᱨᱮᱯᱮ ᱧᱮᱞ ᱧᱟᱢᱮᱫ ᱚᱱᱟ ᱯᱮᱭᱟ, ᱱᱚᱜᱼᱚᱭ ᱢᱤᱫᱴᱟᱝ, ᱟᱨ ᱱᱟᱦᱟᱜ ᱱᱚᱜᱼᱚᱭ ᱢᱤᱫᱴᱟᱝ, ᱟᱨ ᱱᱚᱜᱼᱚᱭ ᱢᱤᱫᱴᱟᱝ, ᱦᱮᱸ ᱥᱮ, ᱯᱮᱭᱟ᱾ ᱯᱮᱭᱟ ᱱᱚᱣᱟ ᱪᱮᱫ ᱡᱤᱱᱤᱥ ᱠᱟᱱᱟ, ᱴᱷᱟᱹᱣᱠᱟᱹ ᱥᱟᱺᱦᱤᱡ ᱫᱚ ᱚᱠᱚᱭ ᱦᱚᱸ ᱵᱟᱝ ᱠᱚ ᱵᱟᱲᱟᱭᱟᱠᱚ᱾ ᱞᱟᱹᱭᱟᱠᱚ ᱱᱚᱣᱟ ᱮᱨᱤᱭᱟ ᱨᱮᱱ ᱦᱚᱲ, ᱱᱚᱣᱟ ᱫᱚ ᱵᱷᱤᱢᱟᱜ ᱥᱟᱨ ᱠᱟᱱᱟ᱾ ᱨᱟᱢᱟᱭᱚᱱ, ᱥᱚᱨᱤ, ᱢᱚᱦᱟᱵᱷᱟᱨᱚᱛ ᱡᱩᱜᱽ ᱨᱮ ᱡᱟᱦᱟᱸ ᱯᱟᱸᱪ ᱯᱟᱱᱰᱚᱵ ᱠᱚ ᱛᱟᱦᱮᱸ ᱠᱟᱱᱟ ᱠᱚ, ᱯᱟᱸᱪ ᱯᱟᱱᱰᱚᱵ ᱨᱮ ᱡᱟᱦᱟᱸᱭ ᱵᱷᱤᱢᱮ ᱛᱟᱦᱮᱸ ᱠᱟᱱᱟ, ᱩᱱᱤᱭᱟᱜ ᱥᱟᱨ ᱜᱮ ᱠᱟᱱᱟ ᱱᱚᱣᱟ ᱠᱚᱫᱚ᱾ ᱟᱨ ᱱᱚᱣᱟ ᱫᱚ ᱥᱟᱨ ᱫᱚ ᱥᱟᱨ ᱞᱮᱠᱟ ᱢᱟ ᱧᱮᱞ ᱢᱟ ᱧᱮᱞᱚᱜ ᱠᱟᱱ ᱜᱮᱭᱟ, ᱞᱮᱠᱤᱱ ᱱᱚᱝᱠᱟ ᱫᱷᱟᱨᱟ ᱧᱮᱞᱚᱜ ᱠᱟᱱᱟ ᱡᱮᱢᱚᱱ ᱱᱚᱣᱟ ᱫᱚ ᱟᱨᱦᱚᱸ ᱢᱟᱱᱮ ᱥᱮᱫᱟᱭ, ᱢᱟᱱᱮ ᱥᱮᱫᱟᱭ ᱦᱚᱲ ᱢᱟᱠᱚ ᱞᱟᱹᱭ ᱛᱟᱦᱮᱱᱟᱠᱚ ᱟᱹᱰᱤ ᱫᱟᱲᱮᱭᱟᱱ ᱦᱚᱲ ᱠᱚ ᱛᱟᱦᱮᱸ ᱠᱟᱱᱟ ᱠᱚ, ᱫᱷᱤᱨᱤ ᱦᱚᱸ, ᱫᱷᱤᱨᱤ ᱢᱟᱱᱮ ᱨᱟᱠᱷᱟ ᱫᱷᱤᱨᱤ ᱦᱚᱸ ᱚᱲᱟᱜ ᱠᱚ ᱵᱮᱱᱟᱣ ᱛᱟᱦᱮᱱᱟᱠᱚ, ᱢᱟᱱᱮ ᱠᱷᱚᱞᱟᱣ ᱠᱷᱚᱞᱟᱣ ᱠᱟᱛᱮᱫ, ᱢᱟᱱᱮ ᱠᱷᱚᱞᱟᱣ ᱠᱟᱛᱮᱫ ᱚᱲᱟᱜ ᱠᱚ ᱵᱮᱱᱟᱣ ᱛᱟᱦᱮᱱᱟᱠᱚ᱾ ᱚᱱᱠᱟᱜᱮ ᱱᱚᱣᱟ ᱦᱚᱸ ᱫᱷᱤᱨᱤ ᱨᱮᱱᱟᱜ ᱠᱟᱱ ᱜᱮᱭᱟ᱾ ᱟᱨ ᱠᱟᱴ ᱨᱮᱱᱟᱜ ᱦᱚᱸ ᱵᱟᱝ ᱠᱟᱱᱟ ᱟᱨ ᱢᱮᱲᱦᱮᱫ ᱨᱮᱱᱟᱜ ᱦᱚᱸ ᱵᱟᱝ ᱠᱟᱱᱟ, ᱱᱚᱣᱟ ᱫᱚ ᱫᱷᱤᱨᱤ ᱨᱮᱱᱟᱜ, ᱪᱟᱹᱴᱟᱹᱱᱤ ᱫᱷᱤᱨᱤ ᱞᱮᱠᱟᱜᱮ ᱧᱮᱞᱚᱜ ᱠᱟᱱᱟ᱾ ᱢᱮᱱᱠᱷᱟᱱ ᱱᱚᱣᱟ ᱪᱟᱹᱴᱟᱹᱱᱤ ᱫᱷᱤᱨᱤ ᱨᱮ ᱱᱩᱱᱟᱹᱜ ᱪᱮᱦᱨᱟ ᱱᱚᱣᱟ ᱨᱮ ᱢᱟᱱᱮ ᱥᱟᱡᱟᱣ ᱟᱠᱟᱫ ᱠᱚ, ᱱᱩᱱᱟᱹᱜ ᱪᱮᱦᱨᱟ ᱠᱚ ᱵᱮᱱᱟᱣ ᱟᱠᱟᱫ ᱠᱚ, ᱡᱮᱢᱚᱱ ᱱᱮᱛᱟᱨ ᱞᱮᱠᱟᱱ ᱡᱩᱜᱽ ᱨᱮᱫᱚ ᱱᱮᱛᱟᱨ ᱦᱚᱲ ᱫᱚ ᱵᱟᱝ ᱵᱚᱱ ᱫᱟᱲᱮᱭᱟᱜᱼᱟ ᱱᱚᱝᱠᱟ ᱫᱚ᱾ ᱟᱨ ᱱᱚᱣᱟ ᱠᱤᱱ ᱫᱚ, ᱱᱚᱜᱼᱚ ᱱᱟ ᱫᱚ ᱨᱟᱹᱯᱩᱫ ᱧᱚᱜ ᱟᱠᱟᱱᱟ, ᱢᱮᱱᱠᱷᱟᱱ ᱦᱟᱱᱟ ᱫᱚ ᱠᱟᱹᱴᱤᱡ ᱟᱨ ᱠᱟᱹᱴᱤᱡ ᱵᱚᱞᱚ ᱟᱠᱟᱱᱟ᱾ ᱱᱚᱣᱟ ᱟᱨ ᱱᱚᱣᱟ ᱫᱚ ᱥᱮᱢ ᱜᱮᱭᱟ, ᱱᱚᱣᱟ ᱟᱨ ᱱᱚᱜᱼᱚ ᱱᱚᱣᱟ ᱨᱮᱱᱟᱜ ᱫᱚ ᱥᱮᱢ ᱜᱮᱭᱟ, ᱢᱮᱱᱠᱷᱟᱱ ᱱᱚᱣᱟ ᱫᱚ ᱟᱨᱦᱚᱸ ᱵᱚᱞᱚ ᱟᱠᱟᱱᱟ, ᱱᱚᱣᱟ ᱫᱚ ᱠᱟᱹᱴᱤᱡ ᱟᱨᱦᱚᱸ ᱩᱥᱩᱞ ᱧᱚᱜ ᱨᱮ ᱢᱮᱱᱟᱜᱼᱟ᱾ ᱱᱚᱣᱟ ᱛᱤᱥ ᱥᱮᱫᱟᱭ ᱠᱷᱚᱱ ᱢᱮᱱᱟᱜᱼᱟ, ᱱᱚᱣᱟ ᱟᱹᱛᱩ ᱦᱚᱲ ᱥᱮ ᱱᱚᱣᱟ ᱮᱨᱤᱭᱟ ᱨᱮᱱ ᱦᱚᱲ ᱚᱠᱚᱭ ᱦᱚᱸ ᱵᱟᱝ ᱠᱚ ᱵᱟᱲᱟᱭᱟ ᱠᱚ᱾ ᱱᱚᱣᱟ ᱪᱮᱫ ᱡᱤᱱᱤᱥ ᱠᱟᱱᱟ, ᱪᱮᱫ ᱫᱚ ᱵᱟᱝ ᱡᱤᱱᱤᱥ ᱠᱟᱱᱟ, ᱤᱧ ᱦᱚᱸ ᱵᱟᱹᱧ ᱵᱟᱲᱟᱭᱟ ᱟᱨ ᱱᱚᱣᱟ ᱚᱠᱚᱭ ᱦᱚᱸ ᱵᱟᱝ ᱠᱚ ᱵᱟᱲᱟᱭᱟ ᱠᱚ᱾ ᱵᱟᱥ ᱱᱚᱣᱟ ᱦᱮᱡ ᱪᱮᱛᱟᱱ ᱦᱮᱡ, ᱢᱟᱱᱮ ᱠᱟᱛᱷᱟ ᱜᱚᱞᱯᱷᱚ ᱟᱹᱜᱩ ᱟᱠᱟᱱᱟ᱾ ᱱᱚᱣᱟ ᱫᱚ ᱢᱟᱦᱟᱵᱷᱟᱨᱚᱛ ᱡᱩᱜᱽ ᱨᱮ ᱯᱟᱸᱪ ᱯᱟᱱᱰᱚᱵ ᱡᱟᱦᱟᱸ ᱠᱚ ᱛᱟᱦᱮᱸ ᱠᱟᱱᱟ, ᱩᱱᱤ ᱵᱷᱤᱢᱟᱜ ᱥᱟᱨ ᱠᱟᱱᱟ, ᱩᱱᱤ ᱜᱮ ᱛᱩᱧ ᱞᱟᱜ ᱛᱟᱦᱮᱱᱟᱭ ᱟᱨ ᱚᱱᱟᱜᱮ ᱱᱚᱰᱮ ᱫᱚ ᱥᱟᱨ ᱫᱚ ᱵᱚᱞᱚ ᱟᱠᱟᱱᱟ ᱟᱨ ᱚᱱᱟᱜᱮ ᱱᱚᱰᱮ ᱫᱚ ᱧᱩᱨ ᱟᱠᱟᱱᱟ᱾ ᱴᱷᱤᱠ ᱜᱮᱭᱟ᱾ ᱟᱨ ᱧᱩᱨ ᱟᱠᱟᱱᱟ, ᱛᱤᱱᱟᱹᱜ ᱵᱷᱤᱛᱤᱨ ᱧᱩᱨ ᱟᱠᱟᱱᱟ, ᱱᱤᱛ ᱫᱷᱟᱹᱵᱤᱡ ᱫᱚ ᱚᱠᱚᱭ ᱦᱚᱸ ᱵᱟᱝ ᱠᱚ ᱞᱟ ᱚᱰᱚᱠ ᱟᱠᱟᱫ ᱠᱚ, ᱪᱮᱫ ᱦᱚᱸ ᱵᱟᱠᱚ ᱪᱤᱠᱟᱹ ᱟᱠᱟᱫ ᱠᱚ᱾ ᱛᱚᱵᱮ ᱱᱚᱣᱟ ᱨᱮᱱᱟᱜ ᱥᱟᱹᱦᱤ ᱡᱟᱱᱠᱟᱨᱤ ᱧᱟᱢ ᱞᱟᱹᱜᱤᱫ ᱡᱟᱦᱟᱸ ᱯᱩᱨᱟᱛᱟᱛᱣᱤᱠ ᱵᱤᱵᱷᱟᱜᱽ ᱡᱟᱦᱟᱸ ᱢᱮᱱᱟᱜ ᱠᱚᱣᱟ, ᱩᱱᱠᱩ ᱡᱩᱫᱤ ᱱᱚᱣᱟ ᱠᱚ ᱦᱮᱡ ᱠᱟᱛᱮ ᱡᱩᱫᱤ ᱠᱚ ᱡᱟᱦᱟᱱᱟᱜ ᱨᱤᱥᱟᱨᱪ ᱫᱟᱲᱮᱭᱟᱜᱼᱟ ᱠᱚ, ᱮᱱᱠᱷᱟᱱ ᱫᱚ ᱱᱚᱣᱟ ᱨᱮᱱᱟᱜ, ᱱᱚᱣᱟ ᱯᱤᱪᱷᱮ ᱨᱮ ᱪᱮᱫ ᱢᱮᱱᱟᱜᱼᱟ, ᱪᱮᱫ ᱵᱟᱹᱱᱩᱜ ᱟᱹᱱᱤᱡ, ᱡᱚᱛᱚ ᱠᱤᱪᱷᱩ ᱡᱟᱱᱠᱟᱨᱤ ᱧᱟᱢ ᱫᱟᱲᱮᱭᱟᱜᱼᱟ᱾ ᱦᱩᱭ ᱫᱟᱲᱮᱭᱟᱜᱼᱟ, ᱱᱚᱝᱠᱟ ᱦᱚᱸ ᱴᱷᱤᱠᱟᱹᱜ ᱠᱟᱱᱟ, ᱱᱚᱣᱟ ᱢᱟ ᱡᱟᱦᱟᱸ ᱪᱮᱛᱟᱱ ᱨᱮ ᱧᱮᱞᱚᱜ ᱠᱟᱱᱟ, ᱱᱚᱣᱟ ᱵᱷᱤᱛᱤᱨ ᱨᱮ ᱯᱟᱞᱮᱱ ᱟᱨᱦᱚᱸ ᱪᱮᱫ ᱠᱚᱪᱚᱝ ᱢᱮᱱᱟᱜ ᱜᱮᱭᱟ᱾ ᱦᱩᱭ ᱫᱟᱲᱮᱭᱟᱜᱼᱟ ᱵᱷᱤᱛᱤᱨ ᱨᱮ ᱟᱨᱦᱚᱸ ᱱᱚᱝᱠᱟᱱᱟᱜ ᱟᱨᱦᱚᱸ ᱛᱤᱱᱟᱹᱜ ᱜᱟᱱ ᱪᱚᱝ ᱢᱮᱱᱟᱜᱼᱟ, ᱥᱮ ᱟᱨᱦᱚᱸ ᱪᱮᱫ ᱠᱚᱠᱚ ᱵᱮᱱᱟᱣ ᱟᱠᱟᱫ ᱠᱚ, ᱚᱱᱟ ᱦᱚᱸᱛᱚ ᱞᱟᱹᱭ ᱢᱩᱥᱠᱤᱞ ᱜᱮᱭᱟ᱾ ᱱᱚᱣᱟ ᱫᱚ ᱱᱚᱜᱼᱚ ᱱᱟ ᱜᱟᱰᱟ ᱫᱷᱟᱨᱮ ᱢᱮᱱᱟᱜᱼᱟ, ᱟᱨ ᱱᱚᱣᱟ ᱜᱟᱰᱟ ᱦᱚᱯᱚᱱ ᱦᱚᱯᱚᱱ ᱜᱟᱰᱟ ᱠᱟᱱᱟ, ᱢᱩᱰᱩ ᱞᱮᱠᱟᱱ ᱜᱟᱰᱟ ᱠᱟᱱᱟ᱾ ᱱᱚᱣᱟ ᱜᱟᱰᱟ ᱨᱮᱱᱟᱜ ᱧᱩᱛᱩᱢ ᱦᱚᱸ ᱱᱚᱣᱟ ᱥᱟᱨ, ᱞᱟᱹᱭᱟᱠᱚ ᱱᱟᱦᱟᱜ ᱥᱟᱨ ᱠᱟᱱᱟ, ᱥᱟᱨ ᱠᱟᱱᱟ ᱥᱮ ᱵᱟᱝ ᱠᱟᱱᱟ, ᱚᱱᱟ ᱢᱟ ᱱᱟᱦᱟᱜ ᱤᱧ ᱦᱚᱸ ᱵᱟᱹᱧ ᱵᱟᱲᱟᱭ ᱜᱮᱭᱟ, ᱢᱮᱱᱠᱷᱟᱱ ᱡᱚᱛᱚ ᱦᱚᱲ ᱱᱤᱛᱚᱜ ᱢᱮᱱᱟᱠᱚ ᱚᱱᱟ ᱫᱚ ᱥᱟᱨ ᱠᱟᱱᱟ, ᱫᱷᱤᱨᱤ ᱨᱮᱱᱟᱜ ᱥᱟᱨ ᱠᱟᱱᱟ᱾ ᱥᱮᱫᱟᱭ ᱢᱟᱦᱟᱵᱷᱟᱨᱚᱛ ᱡᱩᱜᱽ ᱨᱮ ᱫᱟᱲᱮ ᱫᱟᱲᱮ ᱦᱚᱲ ᱠᱚ ᱛᱟᱦᱮᱸ ᱠᱟᱱᱟ ᱠᱚ, ᱟᱨ ᱫᱷᱤᱨᱤ ᱠᱚᱛᱮ ᱜᱮ ᱥᱟᱨ ᱦᱚᱸ ᱛᱟᱠᱚ ᱛᱟᱦᱮᱸ ᱠᱟᱱᱟ, ᱟᱨ ᱛᱩᱧ ᱛᱟᱦᱮᱱᱟᱠᱚ ᱩᱱᱟᱹᱜ ᱡᱷᱟᱹᱞ ᱥᱟᱺᱜᱤᱧ ᱥᱟᱺᱜᱤᱧ ᱠᱷᱚᱱ, ᱟᱨ ᱱᱚᱣᱟ ᱜᱮ ᱚᱱᱟ ᱥᱟᱨ ᱠᱟᱱᱟ᱾ ᱟᱨ ᱚᱱᱟ ᱠᱷᱟᱹᱛᱤᱨ ᱛᱮᱜᱮ ᱱᱚᱣᱟ ᱜᱟᱰᱟ ᱨᱮᱱᱟᱜ ᱧᱩᱛᱩᱢ ᱦᱚᱸ ᱵᱷᱤᱢ ᱠᱟᱬ ᱠᱚ ᱧᱩᱛᱩᱢ ᱟᱠᱟᱫ ᱠᱚ, ᱵᱷᱤᱢ ᱠᱟᱬ᱾ ᱟᱨ ᱠᱟᱬ ᱨᱮᱱᱟᱜ ᱢᱟᱱᱮ ᱫᱚ ᱪᱮᱫ ᱠᱟᱱᱟ, ᱤᱧ ᱦᱚᱸ ᱵᱟᱹᱧ ᱵᱟᱲᱟᱭᱟ᱾ ᱠᱟᱬ ᱨᱮᱱᱟᱜ ᱢᱟᱱᱮ ᱫᱚ ᱪᱮᱫ ᱦᱚᱸ ᱵᱟᱹᱧ ᱵᱟᱲᱟᱭᱟ, ᱚᱱᱟ ᱨᱮᱱᱟᱜ ᱢᱟᱱᱮ ᱪᱮᱫ ᱠᱟᱱᱟ᱾ ᱟᱯᱮ ᱡᱩᱫᱤ ᱯᱮ ᱵᱟᱲᱟᱭ ᱯᱮ ᱠᱟᱬ ᱢᱟᱱᱮ ᱫᱚ ᱪᱮᱫ ᱠᱟᱱᱟ, ᱚᱱᱟ ᱠᱟᱬ ᱟᱨ ᱵᱷᱤᱢ, ᱵᱷᱤᱢ ᱠᱟᱬ ᱢᱤᱞᱟᱹᱣ ᱠᱟᱛᱮ ᱱᱚᱣᱟ ᱡᱟᱭᱜᱟ ᱨᱮᱱᱟᱜ ᱧᱩᱛᱩᱢ, ᱱᱚᱣᱟ ᱜᱟᱰᱟ ᱨᱮᱱᱟᱜ ᱧᱩᱛᱩᱢ ᱫᱚ ᱵᱷᱤᱢ ᱠᱟᱬ ᱠᱚ ᱧᱩᱛᱩᱢ ᱟᱠᱟᱫ ᱠᱚ᱾ ᱪᱮᱫᱟᱜ ᱥᱮ ᱵᱷᱤᱢᱟᱜ ᱥᱟᱨ ᱠᱟᱱᱟ, ᱱᱚᱣᱟ ᱠᱚ ᱞᱟᱹᱭᱟᱠᱚ᱾ ᱴᱷᱤᱠ ᱜᱮᱭᱟ, ᱪᱚᱞᱚ ᱛᱟᱦᱚᱞᱮ ᱵᱷᱟᱹᱜᱤ ᱥᱟᱺᱦᱤᱡ ᱧᱮᱞ ᱯᱮ, ᱟᱯᱮ ᱦᱚᱸ ᱴᱷᱤᱠᱟᱹᱭ ᱯᱮ᱾ I can't take it anymore. My mind's about to go to war. I need someone to save me from myself, to hear me cry when I call out for help. blame it on the voices that are in my head. ᱡᱟᱦᱟᱸ ᱤᱧ ᱛᱟᱭᱚᱢ ᱨᱮ ᱧᱮᱞ ᱧᱟᱢᱮᱫ ᱯᱮ ᱫᱷᱤᱨᱤ, ᱱᱚᱣᱟ ᱫᱷᱤᱨᱤ ᱨᱮᱫᱚ ᱥᱮᱫᱟᱭ ᱨᱟᱢᱟᱭᱚᱱ ᱡᱩᱜᱽ ᱨᱮ ᱥᱮ ᱢᱚᱦᱟᱵᱷᱟᱨᱚᱛ ᱡᱩᱜᱽ ᱨᱮ ᱩᱱᱟᱹᱜ, ᱢᱟᱱᱮ ᱤᱧ ᱫᱚ ᱱᱟᱦᱟᱜ ᱥᱯᱚᱥᱴ ᱵᱟᱹᱧ ᱵᱟᱲᱟᱭᱟ ᱨᱟᱢᱟᱭᱚᱱ ᱦᱩᱭ ᱠᱟᱱᱟ ᱥᱮ ᱵᱟᱭ ᱦᱩᱭ ᱠᱟᱱᱟ, ᱥᱟᱹᱪᱪᱤ ᱜᱷᱚᱴᱱᱟ ᱠᱟᱱᱟ ᱥᱮ ᱠᱟᱹᱦᱱᱤ ᱠᱟᱱᱟ, ᱚᱞ ᱟᱠᱟᱫ ᱠᱚ, ᱨᱚᱪᱚᱱᱟ ᱠᱟᱱᱟ, ᱨᱚᱪᱚᱱᱟ ᱜᱮ ᱱᱟᱦᱟᱜ᱾ ᱟᱫᱚ ᱨᱚᱪᱚᱱᱟ ᱠᱟᱛᱮᱫ ᱨᱮᱦᱚᱸ ᱦᱩᱭ ᱫᱟᱲᱮᱭᱟᱜᱼᱟ ᱥᱟᱹᱨᱤᱭᱟᱜ ᱠᱟᱱᱟ ᱥᱮ ᱠᱷᱟᱹᱞᱤᱱᱟᱜ ᱠᱟᱱᱟ, ᱚᱱᱟ ᱠᱚᱫᱚ ᱤᱧ ᱫᱚ ᱵᱟᱹᱧ ᱵᱟᱲᱟᱭᱟ ᱱᱟᱦᱟᱜ᱾ ᱟᱯᱮ ᱜᱮ ᱞᱟᱹᱭ ᱯᱮ ᱱᱟᱦᱟᱜ, ᱦᱮᱸ ᱥᱮ᱾ ᱞᱟᱹᱭ ᱟᱠᱚ, ᱟᱞᱮ ᱞᱮ ᱟᱸᱡᱚᱢ ᱟᱹᱜᱩ ᱟᱠᱟᱫ ᱠᱚ, ᱟᱞᱮ ᱞᱮ ᱟᱸᱡᱚᱢ ᱟᱹᱜᱩ ᱟᱠᱟᱫ ᱞᱮ ᱱᱚᱣᱟ ᱟᱹᱛᱩ ᱨᱮᱱ ᱦᱚᱲ, ᱱᱚᱣᱟ ᱟᱹᱛᱩ ᱨᱮᱱ ᱦᱚᱲ ᱦᱚᱸ ᱥᱮᱫᱟᱭ ᱦᱟᱯᱲᱟᱢ ᱠᱚ, ᱦᱟᱲᱟᱢ ᱠᱚ, ᱩᱱᱠᱩ ᱠᱚ ᱞᱟᱹᱭ ᱟᱠᱚ, ᱱᱚᱣᱟ ᱡᱟᱭᱜᱟ ᱨᱮ ᱡᱟᱦᱟᱸ ᱪᱤᱱᱦᱟᱹ ᱢᱮᱱᱟᱜᱼᱟ, ᱡᱟᱸᱜᱟ ᱪᱤᱱᱦᱟᱹ ᱠᱟᱱᱟ᱾ ᱧᱮᱞ ᱞᱟᱜ ᱜᱮᱭᱟ ᱯᱮ, ᱥᱩᱨ ᱠᱷᱚᱱᱤᱧ ᱫᱮᱠᱷᱟᱣ ᱯᱮ ᱛᱟᱦᱮᱱᱟ, ᱡᱟᱸᱜᱟ ᱪᱤᱱᱦᱟᱹ ᱠᱟᱱᱟ᱾ ᱱᱚᱣᱟ ᱡᱟᱸᱜᱟ ᱪᱤᱱᱦᱟᱹ ᱡᱟᱦᱟᱸ ᱢᱮᱱᱟᱜᱼᱟ ᱥᱮ, ᱱᱚᱣᱟ ᱫᱚ ᱨᱟᱢᱟᱭᱚᱱ ᱡᱩᱜᱽ ᱨᱮᱱᱟᱜ ᱥᱮ ᱢᱚᱦᱟᱵᱷᱟᱨᱚᱛ ᱡᱩᱜᱽ ᱨᱮᱱᱟᱜ ᱠᱟᱱᱟ, ᱚᱠᱚᱭ ᱦᱚᱸ ᱵᱟᱠᱚ ᱵᱟᱲᱟᱭᱟ᱾ ᱢᱮᱱᱠᱷᱟᱱ ᱞᱟᱹᱭ ᱟᱠᱚ ᱱᱚᱣᱟ ᱫᱚ ᱨᱟᱢᱟᱜ ᱡᱟᱸᱜᱟ ᱪᱤᱱᱦᱟᱹ ᱠᱟᱱᱟ᱾ ᱨᱟᱢ ᱵᱷᱟᱜᱽᱣᱟᱱ ᱡᱟᱦᱟᱸ ᱠᱚ ᱢᱮᱛᱟ ᱠᱚ ᱦᱤᱱᱫᱩ ᱫᱷᱚᱨᱚᱢ ᱨᱮ, ᱨᱟᱢ ᱵᱷᱟᱜᱽᱣᱟᱱ ᱢᱮᱱᱟᱭ ᱡᱟᱦᱟᱸᱭ, ᱦᱤᱱᱫᱩ ᱫᱷᱚᱨᱚᱢ ᱨᱤᱱᱤᱡ ᱨᱟᱢ ᱵᱷᱟᱜᱽᱣᱟᱱ ᱡᱟᱦᱟᱸᱭ ᱢᱮᱱᱟᱭ ᱥᱮ, ᱩᱱᱤᱭᱟᱜ ᱡᱟᱸᱜᱟ ᱯᱟᱸᱡᱟ ᱠᱟᱱᱟ᱾ ᱟᱨ ᱠᱤᱪᱷᱩ ᱠᱤᱪᱷᱩ ᱦᱚᱲ ᱦᱚᱸᱠᱚ ᱞᱟᱹᱭ ᱟᱠᱚ, ᱱᱚᱣᱟ ᱫᱚ ᱡᱟᱦᱟᱸ ᱵᱷᱤᱢ ᱠᱟᱬ ᱨᱮᱱᱟᱜ ᱡᱟᱦᱟᱸ ᱡᱤᱱᱤᱥ ᱫᱮᱠᱷᱟᱣ ᱯᱮᱭᱟᱹᱧ, ᱵᱷᱤᱢ ᱠᱟᱬ, ᱢᱟᱱᱮ ᱡᱟᱦᱟᱸ ᱨᱮ ᱵᱷᱤᱢᱮ ᱛᱩᱧ ᱦᱚᱴᱚ ᱟᱠᱟᱫᱼᱟ ᱥᱟᱨ, ᱚᱱᱟ ᱡᱟᱭᱜᱟ ᱨᱮᱱᱟᱝ ᱩᱱᱤᱭᱟᱜ ᱡᱟᱸᱜᱟ ᱯᱟᱸᱡᱟ ᱠᱟᱱ ᱜᱮᱭᱟ, ᱵᱷᱤᱢᱟᱜ ᱡᱟᱸᱜᱟ ᱯᱟᱸᱡᱟ ᱠᱟᱱ ᱜᱮᱭᱟ᱾ ᱠᱤᱪᱷᱩ ᱠᱤᱪᱷᱩ ᱦᱚᱲ ᱠᱚ ᱞᱟᱹᱭ ᱟᱠᱚ ᱵᱷᱤᱢᱟᱜ ᱡᱟᱸᱜᱟ ᱯᱟᱸᱡᱟ ᱠᱟᱱᱟ, ᱠᱤᱪᱷᱩ ᱠᱤᱪᱷᱩ ᱦᱚᱲ ᱠᱚ ᱞᱟᱹᱭ ᱟᱠᱚ ᱨᱟᱢᱟᱜ ᱡᱟᱸᱜᱟ ᱯᱟᱸᱡᱟ ᱠᱟᱱᱟ᱾ ᱟᱫᱚ ᱚᱠᱚᱭᱟᱜ ᱡᱟᱸᱜᱟ ᱯᱟᱸᱡᱟ ᱠᱟᱱᱟ, ᱚᱠᱚᱭ ᱦᱚᱸ ᱵᱟᱝ ᱠᱚ ᱵᱟᱲᱟᱭᱟᱠᱚ, ᱥᱮ ᱯᱟᱪᱮ ᱱᱚᱣᱟ ᱫᱷᱤᱨᱤ ᱨᱮᱱᱟᱜ ᱵᱟᱱᱟᱣᱚᱴ ᱜᱮ ᱚᱱᱠᱟ ᱠᱟᱱᱟ, ᱚᱠᱚᱭ ᱦᱚᱸ ᱵᱟᱝ ᱠᱚ ᱵᱟᱲᱟᱭᱟ᱾ ᱫᱷᱤᱨᱤ ᱨᱮ ᱢᱮᱱᱠᱷᱟᱱ ᱯᱟᱸᱡᱟ ᱢᱮᱱᱟᱜᱼᱟ, ᱦᱚᱲᱟᱜ ᱯᱟᱸᱡᱟ ᱡᱟᱦᱟᱸ ᱞᱮᱠᱟ ᱠᱟᱱᱟ ᱚᱱᱠᱟ ᱠᱟᱱ ᱜᱮᱭᱟ᱾ ᱢᱮᱱᱠᱷᱟᱱ ᱱᱤᱛᱚᱜ ᱱᱚᱝᱠᱟ ᱧᱮᱞᱚᱜ ᱠᱟᱱᱟ, ᱢᱮᱱᱠᱷᱟᱱ ᱢᱟᱲᱟᱝ ᱫᱚ ᱱᱚᱝᱠᱟ ᱵᱟᱭ ᱛᱟᱦᱮᱸ ᱠᱟᱱᱟ᱾ ᱱᱚᱣᱟ ᱦᱚᱨ ᱡᱚᱠᱷᱚᱱ ᱠᱚ ᱵᱮᱱᱟᱣ, ᱱᱚᱣᱟ ᱨᱳᱰ ᱡᱚᱠᱷᱚᱱ ᱠᱚ ᱵᱮᱱᱟᱣ ᱠᱟᱜᱼᱟ ᱥᱮ, ᱚᱱᱟ ᱴᱟᱭᱤᱢ ᱱᱚᱣᱟ ᱫᱷᱤᱨᱤ ᱫᱚᱠᱚ ᱚᱱᱠᱟ ᱠᱚ ᱮᱴᱟᱜ ᱞᱮᱠᱟ ᱦᱚᱴᱚ ᱠᱟᱫᱟ ᱠᱚ᱾ ᱢᱮᱱᱠᱷᱟᱱ ᱱᱚᱣᱟ ᱫᱷᱤᱨᱤ ᱫᱚ ᱟᱹᱰᱤ ᱪᱮᱦᱨᱟ ᱵᱟᱹᱭᱥᱟᱹᱣ ᱛᱟᱦᱮᱸ ᱠᱟᱱᱟ, ᱟᱹᱰᱤ ᱪᱮᱦᱨᱟ ᱵᱟᱹᱭᱥᱟᱹᱣ ᱛᱟᱦᱮᱸ ᱠᱟᱱᱟ᱾ ᱟᱨ ᱱᱚᱣᱟ ᱦᱟᱲᱫᱟ ᱟᱹᱛᱩ, ᱟᱞᱮ ᱟᱹᱛᱩ ᱦᱚᱲ ᱜᱮ ᱵᱟᱦᱟ ᱵᱚᱸᱜᱟ ᱫᱤᱱ ᱨᱮ ᱱᱚᱣᱟ ᱮᱨᱤᱭᱟ ᱨᱮᱞᱮ ᱜᱷᱮᱨᱟ ᱠᱟᱜ ᱛᱟᱦᱮᱱᱟᱞᱮ᱾ ᱜᱷᱮᱨᱟ ᱠᱟᱛᱮᱫ, ᱢᱟᱱᱮ ᱡᱟᱦᱟᱸ ᱞᱮᱠᱟ ᱜᱮ ᱵᱟᱦᱟ ᱵᱚᱸᱜᱟ ᱦᱩᱭᱩᱜᱼᱟ ᱯᱷᱟᱹᱜᱩᱱ ᱠᱩᱱᱟᱹᱢᱤ ᱨᱮ, ᱚᱱᱟ ᱴᱟᱭᱤᱢ ᱡᱟᱦᱟᱸ ᱞᱮᱠᱟ ᱞᱮ ᱡᱟᱦᱮᱨ ᱞᱮ ᱯᱚᱛᱟᱣ ᱦᱚᱴᱚ ᱠᱟᱜᱼᱟ ᱞᱮ, ᱥᱟᱡᱟᱣ ᱥᱟᱯᱲᱟᱣ ᱦᱚᱴᱚ ᱠᱟᱜᱼᱟ ᱞᱮ, ᱚᱱᱠᱟ ᱜᱮ ᱱᱚᱰᱮ ᱦᱚᱸ ᱱᱚᱣᱟ ᱫᱷᱤᱨᱤ ᱦᱚᱸᱞᱮ ᱥᱟᱡᱟᱣ ᱥᱟᱯᱲᱟᱣ ᱦᱚᱴᱚ ᱠᱟᱜ ᱛᱟᱦᱮᱱᱟᱞᱮ᱾ ᱫᱟᱨᱮ ᱠᱚᱨᱮ ᱞᱮ ᱵᱤᱫ ᱦᱚᱴᱚ ᱠᱟᱜ ᱛᱟᱦᱮᱱᱟᱞᱮ, ᱥᱟᱨᱡᱚᱢ ᱰᱷᱟᱹᱨᱣᱟᱹᱜ ᱠᱚᱞᱮ ᱵᱤᱫ ᱠᱟᱜ ᱛᱟᱦᱮᱱᱟᱞᱮ, ᱟᱨ ᱱᱚᱣᱟ ᱫᱷᱟᱨᱮ ᱫᱷᱟᱨᱮ ᱛᱮ ᱫᱷᱤᱨᱤ ᱛᱮᱞᱮ ᱜᱷᱮᱨᱟ ᱠᱟᱜ ᱛᱟᱦᱮᱱᱟ, ᱟᱨ ᱚᱱᱟ ᱫᱷᱤᱨᱤ ᱫᱚᱞᱮ ᱪᱩᱱᱟ ᱛᱮᱞᱮ ᱯᱩᱸᱰ ᱠᱟᱜ ᱛᱟᱦᱮᱱᱟ, ᱡᱮᱢᱚᱱ ᱵᱚᱸᱜᱟ ᱴᱷᱟᱶ ᱞᱮᱠᱟ ᱧᱮᱞᱚᱜ ᱢᱟ᱾ ᱟᱨ ᱞᱟᱹᱭᱟᱠᱚ ᱱᱚᱣᱟ ᱟᱛᱳ ᱨᱮᱱ ᱦᱚᱲ, ᱦᱟᱯᱲᱟᱢ ᱠᱚ, ᱤᱧ ᱦᱚᱸᱧ ᱟᱸᱡᱚᱢ ᱟᱹᱜᱩ ᱟᱠᱟᱫᱼᱟ, ᱱᱚᱣᱟ ᱫᱚ ᱨᱟᱢᱟᱜ ᱡᱟᱸᱜᱟ ᱯᱟᱸᱡᱟ ᱠᱟᱱᱟ ᱥᱮ ᱵᱷᱤᱢᱟᱜ ᱡᱟᱸᱜᱟ ᱯᱟᱸᱡᱟ ᱠᱟᱱᱟ, ᱚᱠᱚᱭ ᱴᱷᱟᱹᱣᱠᱟᱹ ᱥᱟᱺᱦᱤᱡ ᱵᱟᱝ ᱠᱚ ᱵᱟᱲᱟᱭᱟ᱾ ᱢᱮᱱᱠᱷᱟᱱ ᱞᱟᱹᱭᱟᱠᱚ ᱱᱚᱰᱮ ᱡᱟᱦᱟᱸ ᱡᱟᱸᱜᱟ ᱯᱟᱸᱡᱟ ᱢᱮᱱᱟᱜᱼᱟ, ᱱᱚᱣᱟ ᱡᱟᱭᱜᱟ ᱠᱷᱚᱱ ᱜᱮ, ᱡᱟᱦᱟᱸ ᱡᱟᱭᱜᱟᱧ ᱫᱮᱠᱷᱟᱣᱟᱫ ᱯᱮ ᱛᱟᱦᱮᱱᱟ, ᱥᱟᱨ ᱧᱩᱨ ᱟᱠᱟᱱᱟ, ᱚᱱᱟ ᱡᱟᱭᱜᱟ ᱫᱚ ᱛᱩᱧ ᱞᱟᱜ ᱛᱟᱦᱮᱱᱟᱠᱚ᱾ ᱱᱚᱰᱮ ᱠᱚ ᱞᱮᱵᱮᱫ ᱞᱮᱱ ᱛᱟᱦᱮᱱᱟ, ᱱᱚᱰᱮ ᱞᱮᱵᱮᱫ ᱠᱟᱛᱮᱫ ᱜᱮ ᱚᱱᱟ ᱡᱟᱭᱜᱟ ᱨᱮᱠᱚ ᱛᱩᱧ ᱞᱟᱜ ᱛᱟᱦᱮᱱᱟᱠᱚ᱾ ᱢᱮᱱᱠᱷᱟᱱ ᱚᱱᱟ ᱦᱤᱥᱟᱹᱵ ᱛᱮ ᱧᱮᱞ ᱞᱮᱠᱷᱟᱱ ᱱᱚᱣᱟ ᱫᱷᱤᱨᱤ ᱫᱚ ᱩᱱ ᱢᱟᱨᱟᱝ ᱫᱷᱤᱨᱤ ᱫᱚ ᱵᱟᱝ ᱠᱟᱱᱟ᱾ ᱢᱮᱱᱠᱷᱟᱱ ᱟᱵᱚ ᱱᱚᱨᱢᱟᱞ ᱦᱚᱲ, ᱤᱧ ᱡᱟᱦᱟᱸ ᱟᱢᱟᱜ ᱡᱟᱸᱜᱟ ᱡᱟᱦᱟᱸ ᱛᱤᱱ ᱥᱮᱬᱟ ᱥᱮ, ᱵᱟᱥ ᱱᱚᱣᱟ ᱡᱟᱸᱜᱟ ᱦᱚᱸ ᱤᱱ ᱥᱮᱬᱟ ᱜᱮᱭᱟ, ᱤᱱᱟᱹᱜ ᱢᱟᱨᱟᱝ ᱜᱮᱭᱟ, ᱰᱷᱮᱨ ᱢᱟᱨᱟᱝ ᱡᱟᱸᱜᱟ ᱫᱚ ᱵᱟᱝ ᱠᱟᱱᱟ᱾ ᱟᱫᱚ ᱪᱮᱫ ᱡᱤᱱᱤᱥ ᱠᱟᱱᱟ, ᱪᱮᱫ ᱡᱤᱱᱤᱥ ᱵᱟᱝ ᱠᱟᱱᱟ, ᱡᱟᱦᱟᱸ ᱛᱤᱥ ᱟᱯᱮ ᱦᱚᱸᱯᱮ ᱦᱤᱡᱩᱜᱼᱟ ᱱᱚᱣᱟ ᱟᱞᱮ ᱦᱟᱲᱫᱟ ᱟᱹᱛᱩ, ᱟᱨ ᱱᱚᱣᱟ ᱫᱷᱤᱨᱤ ᱠᱚᱯᱮ ᱧᱮᱞ ᱤᱫᱤ ᱫᱟᱲᱮᱭᱟᱜᱼᱟ᱾ ᱟᱨ ᱡᱟᱦᱟᱸ ᱵᱷᱤᱢᱠᱟᱬ ᱨᱮᱱᱟᱜ ᱡᱟᱦᱟᱸ ᱥᱟᱨᱤᱧ ᱫᱮᱠᱷᱟᱣᱟᱫ ᱯᱮᱭᱟ, ᱵᱷᱤᱢᱟᱜ ᱥᱟᱨ ᱛᱟᱭ, ᱚᱱᱟ ᱯᱮ ᱧᱮᱞ ᱤᱫᱤ ᱫᱟᱲᱮᱭᱟᱜᱼᱟ᱾ ᱴᱷᱤᱠ ᱜᱮᱭᱟ, ᱛᱟᱦᱚᱞᱮ ᱧᱮᱞ ᱠᱮᱜᱼᱟ ᱯᱮ, ᱟᱨᱦᱚᱸᱧ ᱫᱮᱠᱷᱟᱣ ᱟᱯᱮ ᱞᱟᱹᱜᱤᱫ ᱱᱟ, ᱟᱨᱦᱚᱸᱧ ᱫᱮᱠᱷᱟᱣ ᱟᱯᱮ ᱞᱟᱹᱜᱤᱫ ᱱᱟ ᱱᱚᱣᱟ ᱦᱟᱲᱫᱟ ᱟᱹᱛᱩ ᱨᱮᱱᱟᱜ ᱟᱨᱦᱚᱸ ᱤᱱᱴᱟᱨᱮᱥᱴᱤᱝ ᱡᱤᱱᱤᱥ᱾ ᱟᱯᱮ ᱦᱚᱸᱯᱮ ᱦᱟᱦᱟᱲᱟᱜᱼᱟ ᱱᱟᱦᱟᱜ᱾ ᱴᱷᱤᱠ ᱜᱮᱭᱟ, ᱛᱟᱦᱚᱞᱮ ᱪᱚᱞᱚ ᱵᱷᱤᱰᱤᱭᱳ ᱨᱮᱵᱚᱱ ᱛᱟᱦᱮᱱ ᱢᱟ᱾ ᱡᱟᱦᱟᱸ ᱱᱚᱣᱟ ᱤᱧ ᱛᱟᱭᱚᱢ ᱨᱮ ᱫᱷᱤᱨᱤ ᱯᱮ ᱧᱮᱞ ᱧᱟᱢᱮᱜᱼᱟ, ᱟᱨ ᱱᱟᱦᱟᱜ ᱱᱟᱛᱮ ᱨᱮ ᱚᱠᱟᱭᱮᱱᱟ? ᱦᱟᱱᱮ ᱡᱟᱦᱟᱸ ᱤᱧ ᱛᱟᱭᱚᱢ ᱨᱮ ᱫᱷᱤᱨᱤ ᱯᱮ ᱧᱮᱞ ᱧᱟᱢᱮᱜᱼᱟ, ᱟᱨ ᱱᱚᱜᱼᱚᱭ ᱢᱤᱫᱴᱟᱝ ᱤᱧ ᱛᱟᱭᱚᱢ ᱨᱮ ᱡᱟᱦᱟᱸ ᱫᱷᱤᱨᱤ ᱯᱮ ᱧᱮᱞ ᱧᱟᱢᱮᱜᱼᱟ, ᱱᱚᱣᱟ ᱫᱷᱤᱨᱤ ᱤᱧ ᱦᱚᱸ ᱵᱟᱹᱧ ᱵᱟᱲᱟᱭᱟ, ᱟᱨ ᱱᱩᱭ ᱠᱚᱲᱟ ᱦᱚᱸ ᱵᱟᱭ ᱵᱟᱲᱟᱭᱟ, ᱟᱨ ᱱᱚᱣᱟ ᱦᱟᱲᱫᱟ ᱟᱹᱛᱩ ᱨᱮᱱ ᱦᱚᱲ ᱦᱚᱸ ᱚᱠᱚᱭ ᱦᱚᱸ ᱵᱟᱝ ᱠᱚ ᱵᱟᱲᱟᱭᱟᱠᱚ᱾ ᱱᱚᱣᱟ ᱛᱤᱥ ᱠᱷᱚᱱ, ᱛᱤᱱᱟᱹᱜ ᱥᱮᱫᱟᱭ ᱥᱮᱫᱟᱭ ᱠᱷᱚᱱ ᱱᱚᱣᱟ ᱫᱷᱤᱨᱤ ᱱᱚᱝᱠᱟ ᱵᱤᱫ ᱢᱮᱱᱟᱜᱼᱟ, ᱚᱠᱚᱭ ᱦᱚᱸ ᱵᱟᱝ ᱠᱚ ᱵᱟᱲᱟᱭᱟᱠᱚ᱾ ᱞᱟᱹᱭᱟᱠᱚ, ᱥᱤᱨᱯ ᱠᱚ ᱞᱟᱹᱭᱟᱠᱚ, ᱢᱟᱱᱮ ᱠᱚ ᱜᱚᱞᱯᱷᱚᱭᱟᱠᱚ, ᱦᱟᱲᱟᱢ ᱦᱟᱯᱲᱟᱢ ᱠᱚ ᱜᱚᱞᱯᱷᱚᱭᱟᱠᱚ᱾ ᱱᱚᱣᱟ ᱫᱷᱤᱨᱤ ᱟᱨ ᱱᱚᱜᱼᱚ ᱱᱟ ᱫᱷᱤᱨᱤ, ᱵᱟᱱᱟᱨ ᱵᱟᱨᱭᱟ ᱫᱷᱤᱨᱤ, ᱱᱩᱠᱤᱱ ᱫᱚ ᱦᱚᱲ ᱜᱮᱠᱤᱱ ᱛᱟᱦᱮᱸ ᱠᱟᱱᱟ ᱥᱮᱫᱟᱭ ᱫᱚ᱾ ᱢᱟᱱᱮ ᱫᱚ ᱢᱤᱫᱴᱟᱝ ᱫᱚ ᱠᱩᱲᱤ ᱠᱟᱱᱟᱭ, ᱢᱤᱫᱴᱟᱝ ᱫᱚ ᱠᱚᱲᱟ ᱠᱟᱱᱟᱭ᱾ ᱱᱩᱭ ᱢᱟᱲᱟᱝ ᱨᱮ ᱡᱟᱦᱟᱸᱭ ᱢᱮᱱᱟᱭᱟ, ᱱᱩᱭ ᱫᱚ ᱠᱚᱲᱟ ᱠᱟᱱᱟᱭ, ᱟᱨ ᱱᱟᱛᱮ ᱨᱮ ᱢᱮᱱᱟᱭᱟ ᱡᱟᱦᱟᱸᱭ, ᱩᱱᱤ ᱫᱚ ᱠᱩᱲᱤ ᱠᱟᱱᱟᱭ᱾ ᱱᱩᱠᱤᱱ ᱫᱚ ᱞᱟᱹᱭᱟᱠᱚ ᱟᱺᱜᱤᱨ ᱟᱹᱯᱟᱹᱜᱤᱨᱚᱜ ᱠᱟᱱ ᱛᱟᱦᱮᱱᱟᱠᱤᱱ, ᱢᱟᱱᱮ ᱧᱤᱫᱟᱹ ᱨᱮᱠᱤᱱ ᱟᱺᱜᱤᱨᱚᱜ ᱠᱟᱱ ᱛᱟᱦᱮᱱᱟᱠᱤᱱ᱾ ᱚᱠᱟ ᱥᱮᱱ ᱪᱚᱠᱤᱱ ᱟᱺᱜᱤᱨ ᱪᱟᱞᱟᱜ ᱠᱟᱱ ᱛᱟᱦᱮᱱᱟᱠᱤᱱ, ᱚᱱᱟ ᱫᱚ ᱚᱠᱚᱭ ᱦᱚᱸ ᱵᱟᱝ ᱠᱚ ᱵᱟᱲᱟᱭᱟᱠᱚ, ᱢᱮᱱᱠᱷᱟᱱ ᱞᱟᱹᱭᱟᱠᱚ ᱟᱺᱜᱤᱨᱚᱜ ᱠᱟᱱ ᱛᱟᱦᱮᱱᱟᱠᱤᱱ᱾ ᱢᱮᱱᱠᱷᱟᱱ ᱱᱚᱣᱟ ᱡᱟᱭᱜᱟ ᱨᱮ ᱥᱮᱴᱮᱨ ᱮᱱᱟᱠᱤᱱ ᱟᱨ ᱥᱮᱴᱮᱨ ᱠᱟᱛᱮᱫ ᱟᱸᱜᱟ ᱧᱟᱢ ᱠᱮᱫ ᱠᱤᱱᱟ᱾ ᱢᱟᱱᱮ ᱥᱮᱫᱟᱭ ᱫᱚ ᱱᱩᱠᱤᱱ ᱦᱚᱸ ᱦᱚᱲ ᱠᱤᱱ ᱛᱟᱦᱮᱸ ᱠᱟᱱᱟ, ᱢᱟᱱᱮ ᱵᱚᱸᱜᱟ ᱞᱮᱠᱟᱱ ᱦᱚᱲ ᱠᱤᱱ ᱛᱟᱦᱮᱸ ᱠᱟᱱᱟ ᱠᱤᱱ, ᱵᱚᱸᱜᱟ ᱞᱮᱠᱟᱱ ᱦᱚᱲ ᱠᱤᱱ ᱛᱟᱦᱮᱸ ᱠᱟᱱᱟ᱾ ᱟᱨ ᱡᱟᱦᱟᱸ ᱞᱮᱠᱟ ᱜᱮ ᱧᱤᱫᱟᱹ ᱟᱸᱜᱟᱭᱮᱱᱟ, ᱚᱱᱠᱟ ᱜᱮ, ᱢᱟᱱᱮ ᱡᱟᱦᱟᱸ ᱞᱮᱠᱟ ᱜᱮ ᱥᱤᱧ ᱪᱟᱸᱫᱳᱣᱟᱜ ᱛᱟᱨᱟᱥ, ᱥᱤᱛᱩᱝ ᱡᱟᱦᱟᱸ ᱞᱮᱠᱟ ᱟᱹᱠᱤᱱᱟᱜ ᱦᱚᱲᱢᱚ ᱨᱮ ᱵᱟᱡᱟᱣ ᱮᱱᱟ, ᱚᱱᱠᱟ ᱜᱮ ᱱᱩᱠᱤᱱ ᱫᱚ ᱦᱚᱲ ᱠᱷᱚᱱ ᱫᱚᱠᱤᱱ ᱫᱷᱤᱨᱤ ᱠᱤᱱ ᱵᱮᱱᱟᱣ ᱮᱱᱟ᱾ ᱟᱨ ᱡᱟᱦᱟᱸ ᱡᱟᱦᱟᱸ ᱡᱟᱭᱜᱟ ᱨᱮ ᱟᱹᱠᱤᱱ ᱠᱤᱱ ᱛᱤᱸᱜᱩ ᱞᱮᱱ ᱛᱟᱦᱮᱱᱟ ᱠᱤᱱ, ᱚᱱᱟ ᱚᱱᱟ ᱡᱟᱭᱜᱟ ᱨᱮᱜᱮ ᱱᱚᱜᱼᱚ ᱱᱚᱝᱠᱟ ᱫᱷᱤᱨᱤ ᱫᱚ ᱵᱤᱫ ᱟᱠᱟᱱᱟ᱾ ᱥᱟᱹᱨᱤ ᱡᱤᱱᱤᱥ ᱪᱮᱫ ᱠᱟᱱᱟ, ᱪᱮᱫ ᱫᱚ ᱵᱟᱝ ᱠᱟᱱᱟ, ᱚᱠᱚᱭ ᱦᱚᱸ ᱵᱟᱝ ᱠᱚ ᱵᱟᱲᱟᱭᱟᱠᱚ᱾ ᱱᱚᱣᱟ ᱟᱹᱛᱩ ᱵᱮᱱᱟᱣ ᱞᱟᱦᱟᱨᱮ ᱦᱩᱭ ᱫᱟᱲᱮᱭᱟᱜᱼᱟ ᱯᱟᱪᱮᱫ ᱚᱠᱚᱭ ᱨᱟᱡᱟ ᱢᱟᱦᱟᱨᱟᱡᱟ ᱠᱚ ᱱᱚᱣᱟ ᱫᱷᱤᱨᱤ ᱠᱚ ᱵᱤᱫ ᱦᱚᱴᱚ ᱟᱠᱟᱫ ᱠᱚ, ᱦᱩᱭ ᱫᱟᱲᱮᱭᱟᱜᱼᱟ ᱟᱠᱚᱣᱟᱜ ᱥᱤᱢᱟ ᱯᱟᱪᱮᱫ ᱠᱚ ᱵᱮᱱᱟᱣ ᱟᱠᱟᱫ ᱛᱟᱦᱮᱱᱟ ᱠᱚ, ᱥᱤᱢᱟ ᱨᱮᱠᱷᱟ ᱯᱟᱪᱮᱫ ᱱᱚᱝᱠᱟ ᱛᱮᱜᱮ ᱛᱟᱠᱚ ᱛᱟᱦᱮᱸ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱥᱮ ᱪᱮᱫ ᱡᱤᱱᱤᱥ ᱠᱟᱱᱟ, ᱚᱱᱟ ᱦᱚᱸ, ᱚᱱᱟ ᱡᱤᱱᱤᱥ ᱚᱠᱚᱭ ᱦᱚᱸ ᱵᱟᱵᱚ ᱞᱟᱹᱭ ᱫᱟᱲᱮᱭᱟᱜᱼᱟ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱵᱟᱠᱚ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸ ᱜᱚᱞᱯᱷᱚ ᱟᱹᱜᱩ ᱟᱠᱟᱱᱟ ᱠᱚ ᱥᱮᱫᱟᱭ ᱥᱮᱫᱟᱭ ᱠᱷᱚᱱ, ᱤᱱᱟᱹᱜᱮ ᱤᱧ ᱜᱚᱞᱯᱷᱚ ᱠᱟᱛᱮ ᱤᱧ ᱞᱟᱹᱭ ᱫᱟᱲᱮᱭᱟᱯᱮ ᱠᱟᱱᱟ, ᱦᱮᱸ ᱥᱮ? ᱟᱯᱮ ᱦᱚᱸ ᱞᱟᱹᱭ ᱯᱮ ᱪᱮᱫ ᱡᱤᱱᱤᱥ ᱠᱟᱱᱟ, ᱪᱮᱫ ᱫᱚ ᱵᱟᱝ ᱡᱤᱱᱤᱥ ᱠᱟᱱᱟ᱾ ᱟᱯᱮ ᱟᱹᱛᱩ ᱨᱮᱦᱚᱸ, ᱟᱯᱮ ᱡᱟᱦᱟᱸ ᱡᱟᱭᱜᱟ ᱠᱚᱨᱮ ᱯᱮ ᱫᱟᱬᱟ ᱟᱠᱟᱫ ᱯᱮ, ᱚᱱᱟ ᱡᱟᱭᱜᱟ ᱠᱚᱨᱮ ᱡᱩᱫᱤ ᱱᱚᱝᱠᱟᱱ ᱡᱤᱱᱤᱥ ᱯᱮ ᱧᱮᱞ ᱧᱟᱢ ᱟᱠᱟᱫᱼᱟ, ᱮᱱᱠᱷᱟᱱ ᱞᱟᱹᱭ ᱯᱮ ᱛᱟᱵᱚᱱ ᱱᱚᱣᱟ ᱡᱤᱱᱤᱥ ᱪᱮᱫ ᱡᱤᱱᱤᱥ ᱠᱟᱱᱟ᱾ ᱟᱨ ᱡᱩᱫᱤ ᱥᱟᱹᱨᱤᱜᱮ ᱱᱚᱝᱠᱟᱱᱟᱜ ᱡᱤᱱᱤᱥ, ᱚᱱᱠᱟᱱᱟᱜ ᱡᱤᱱᱤᱥ ᱠᱟᱱ ᱜᱮᱭᱟ, ᱡᱟᱦᱟᱸ ᱟᱞᱮ ᱦᱟᱸᱲᱫᱟ ᱟᱹᱛᱩ ᱦᱚᱲ ᱦᱚᱸᱠᱚ ᱞᱟᱹᱭᱟᱠᱚ ᱡᱮ ᱦᱚᱲ ᱦᱚᱸᱠᱚ ᱫᱷᱤᱨᱤ ᱠᱟᱱᱟ ᱠᱚ, ᱡᱟᱦᱟᱸ ᱟᱸᱜᱟ ᱧᱟᱢ ᱟᱠᱟᱱᱟ ᱠᱚ, ᱮᱱᱠᱷᱟᱱ ᱫᱚ ᱟᱯᱮ ᱦᱚᱸ ᱞᱟᱹᱭ ᱛᱟᱵᱚᱱ ᱯᱮ᱾ ᱟᱨ ᱡᱩᱫᱤ ᱥᱟᱹᱨᱤᱜᱮ ᱟᱯᱮ ᱥᱮᱫ ᱨᱮᱦᱚᱸ ᱚᱱᱠᱟ ᱠᱟᱱᱟ, ᱮᱱᱠᱷᱟᱱ ᱫᱚ ᱦᱩᱭ ᱫᱟᱲᱮᱭᱟᱜᱼᱟ ᱱᱚᱣᱟ ᱦᱚᱸ ᱥᱟᱹᱨᱤ ᱡᱤᱱᱤᱥ ᱠᱟᱱ ᱜᱮᱭᱟ᱾ ᱨᱤᱥᱟᱨᱪ ᱦᱩᱭᱩᱜᱼᱟ ᱚᱱᱟ ᱯᱤᱪᱷᱮ ᱨᱮ᱾ ᱤᱧ ᱢᱟ ᱴᱷᱟᱹᱣᱠᱟᱹ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ, ᱪᱮᱫᱟᱜ ᱥᱮ ᱪᱮᱫ ᱤᱧ ᱞᱟᱹᱭ ᱟᱯᱮᱭᱟ, ᱤᱧ ᱦᱚᱸ ᱠᱷᱩᱫ ᱟᱸᱡᱚᱢ ᱪᱮᱛᱟᱱ ᱟᱸᱡᱚᱢᱟᱜ ᱡᱤᱱᱤᱥ ᱠᱟᱱ ᱜᱮᱭᱟ᱾ ᱥᱟᱹᱦᱤ ᱡᱤᱱᱤᱥ ᱪᱮᱫ ᱠᱟᱱᱟ, ᱚᱱᱟ ᱦᱚᱸ ᱤᱧ ᱦᱚᱸ ᱵᱟᱹᱧ ᱵᱟᱲᱟᱭᱟ᱾ ᱢᱮᱱᱠᱷᱟᱱ ᱱᱚᱣᱟ ᱟᱨ ᱱᱚᱣᱟ ᱵᱟᱱᱟᱨ ᱞᱟᱹᱭᱟᱠᱚ ᱥᱮᱫᱟᱭ ᱫᱚ ᱦᱚᱲ ᱠᱤᱱ ᱛᱟᱦᱮᱸ ᱠᱟᱱᱟ ᱠᱤᱱ, ᱢᱤᱫᱴᱟᱝ ᱠᱚᱲᱟ ᱠᱟᱱᱟᱭ, ᱢᱤᱫᱴᱟᱝ ᱠᱩᱲᱤ ᱠᱟᱱᱟᱭ, ᱦᱟᱲᱟᱢ ᱠᱟᱱᱟᱭ, ᱢᱤᱫᱴᱟᱝ ᱫᱚ ᱵᱩᱲᱦᱤ ᱠᱟᱱᱟᱭ᱾ ᱩᱱᱠᱤᱱ ᱫᱚ ᱧᱤᱫᱟᱹ ᱠᱤᱱ ᱟᱺᱜᱤᱨᱚᱜ ᱠᱟᱱ ᱛᱟᱦᱮᱱᱟ ᱠᱤᱱ ᱟᱨ ᱱᱚᱰᱮ ᱠᱤᱱ ᱟᱸᱜᱟ ᱧᱟᱢᱮᱱᱟ, ᱟᱨ ᱡᱟᱦᱟᱸ ᱞᱮᱠᱟ ᱠᱤᱱ ᱟᱸᱜᱟ ᱧᱟᱢᱮᱱᱟ, ᱚᱱᱠᱟ ᱜᱮ ᱫᱷᱤᱨᱤ ᱠᱤᱱ ᱵᱮᱱᱟᱣᱮᱱᱟ᱾ ᱛᱚᱵᱮ ᱪᱮᱫ ᱡᱤᱱᱤᱥ ᱠᱟᱱᱟ, ᱪᱮᱫ ᱡᱤᱱᱤᱥ ᱵᱟᱝ ᱠᱟᱱᱟ, ᱟᱯᱮ ᱜᱮ ᱛᱟᱵᱚᱱ ᱞᱟᱹᱭ ᱯᱮ᱾ ᱟᱨ ᱱᱚᱜᱼᱚ ᱱᱚᱝᱠᱟ ᱦᱟᱸᱲᱫᱟ ᱟᱹᱛᱩ ᱨᱮ ᱱᱩᱱᱟᱹᱜ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱢᱮᱱᱟᱜᱼᱟ᱾ ᱡᱩᱫᱤ ᱡᱟᱦᱟᱸ ᱛᱤᱥ ᱟᱯᱮ ᱦᱚᱸ ᱱᱚᱣᱟ ᱟᱞᱮ ᱦᱟᱸᱲᱫᱟ ᱟᱹᱛᱩ, ᱟᱴᱠᱩᱥᱤ ᱦᱟᱸᱲᱫᱟ ᱟᱹᱛᱩ, ᱰᱩᱢᱩᱨᱤᱭᱟᱹ ᱯᱨᱚᱠᱷᱚᱸᱰ, ᱦᱮᱸ ᱥᱮ, ᱜᱷᱟᱴᱥᱤᱞᱟᱹ ᱟᱞᱮᱭᱟᱜ ᱱᱤᱭᱟᱨᱮᱥᱴ ᱥᱴᱮᱥᱚᱱ, ᱢᱟᱱᱮ ᱨᱮᱞᱣᱮ ᱥᱴᱮᱥᱚᱱ ᱫᱚ ᱦᱩᱭᱩᱜ ᱠᱟᱱᱟ ᱜᱷᱟᱴᱥᱤᱞᱟᱹ᱾ ᱜᱷᱟᱴᱥᱤᱞᱟᱹ ᱨᱮ, ᱜᱷᱟᱴᱥᱤᱞᱟᱹ ᱠᱷᱚᱱ, ᱜᱷᱟᱴᱥᱤᱞᱟᱹ ᱨᱮ ᱟᱬᱜᱚ ᱠᱟᱛᱮᱫ ᱟᱞᱮ ᱟᱹᱛᱩ ᱦᱤᱡᱩᱜ ᱞᱟᱹᱜᱤᱫ ᱫᱚ ᱢᱩᱥᱟᱵᱚᱱᱤ ᱯᱮ ᱧᱟᱢᱟ, ᱢᱩᱥᱟᱵᱚᱱᱤ ᱯᱚᱨᱮ ᱰᱩᱢᱩᱨᱤᱭᱟᱹ ᱯᱮ ᱧᱟᱢᱟ, ᱰᱩᱢᱩᱨᱤᱭᱟᱹ ᱯᱚᱨᱮ ᱟᱞᱮ ᱦᱟᱸᱲᱫᱟ ᱟᱹᱛᱩ ᱯᱮ ᱧᱟᱢᱟ᱾ ᱞᱟᱜᱽ ᱵᱷᱟᱜᱽ 20 ᱠᱤᱞᱳᱢᱤᱴᱟᱨ ᱜᱟᱱ, ᱞᱟᱜᱽ ᱵᱷᱟᱜᱽ ᱜᱷᱟᱴᱥᱤᱞᱟᱹ ᱠᱷᱚᱱ ᱟᱞᱮ ᱟᱹᱛᱩ ᱫᱷᱟᱹᱵᱤᱡ ᱦᱤᱡᱩᱜᱼᱟ᱾ 20 ᱠᱤᱞᱳᱢᱤᱴᱟᱨ ᱠᱷᱚᱱ ᱡᱟᱹᱥᱛᱤ, 20 ᱠᱷᱚᱱ 25 ᱠᱤᱞᱳᱢᱤᱴᱟᱨ ᱞᱟᱜᱟᱜᱼᱟ, ᱞᱟᱹᱭ ᱟᱯᱮ ᱠᱟᱹᱱᱟᱹᱧ᱾ ᱴᱷᱤᱠ ᱜᱮᱭᱟ, ᱟᱯᱮ ᱦᱤᱡᱩᱜ ᱯᱮ ᱟᱨ ᱱᱚᱜᱼᱚ ᱱᱚᱝᱠᱟ ᱤᱱᱴᱟᱨᱮᱥᱴᱤᱝ ᱡᱤᱱᱤᱥ ᱧᱮᱞ ᱤᱫᱤ ᱯᱮ᱾ ᱟᱨ ᱡᱟᱦᱟᱸ ᱤᱧ ᱛᱟᱭᱚᱢ ᱨᱮ ᱱᱚᱜᱼᱚ ᱱᱟ ᱥᱟᱨᱡᱚᱢ ᱫᱟᱨᱮ ᱯᱮ ᱧᱮᱞ ᱧᱟᱢᱮᱫᱼᱟ, ᱱᱚᱣᱟ ᱫᱚ, ᱱᱚᱣᱟ ᱦᱚᱸ ᱡᱟᱦᱮᱨ ᱠᱟᱱ ᱜᱮᱭᱟ᱾ ᱢᱟᱱᱮ ᱵᱟᱦᱟ ᱮᱱᱮᱡ ᱠᱚᱫᱚ ᱦᱟᱱᱟ ᱱᱚᱣᱟ ᱠᱚᱫᱚ ᱵᱟᱝ ᱦᱩᱭᱩᱜᱼᱟ᱾ ᱢᱟᱱᱮ ᱱᱚᱣᱟ ᱫᱚᱠᱚ ᱢᱮᱱᱟ ᱠᱚ ᱥᱤᱴᱠᱟᱹ ᱡᱟᱦᱮᱨ, ᱥᱤᱴᱠᱟᱹ ᱡᱟᱦᱮᱨ᱾ ᱱᱚᱣᱟ ᱪᱮᱫ ᱡᱟᱦᱮᱨ ᱠᱟᱱᱟ, ᱚᱱᱟ ᱫᱚ ᱤᱧ ᱦᱚᱸ ᱴᱷᱟᱹᱣᱠᱟᱹ ᱥᱟᱺᱦᱤᱡ ᱵᱟᱹᱧ ᱵᱟᱲᱟᱭᱟ᱾ ᱢᱟᱱᱮ ᱞᱟᱹᱭᱟᱠᱚ ᱥᱤᱴᱠᱟᱹ ᱡᱟᱦᱮᱨ ᱠᱟᱱᱟ᱾ ᱟᱨ ᱱᱚᱣᱟ ᱡᱟᱦᱮᱨ ᱨᱤᱱᱤᱡ ᱡᱟᱦᱟᱸᱭ ᱵᱚᱸᱜᱟ ᱢᱮᱱᱟᱭᱟ ᱥᱮ, ᱩᱱᱤ ᱫᱚ ᱟᱹᱰᱤ ᱛᱮᱫ ᱜᱮ ᱫᱟᱲᱮ ᱵᱚᱸᱜᱟ ᱠᱟᱱᱟᱭ, ᱞᱟᱹᱭᱟᱠᱚ ᱱᱟᱦᱟᱜ, ᱟᱹᱰᱤ ᱛᱮᱫ ᱜᱮ ᱫᱟᱲᱮ ᱵᱚᱸᱜᱟ ᱠᱟᱱᱟᱭ᱾ ᱱᱩᱭ ᱵᱚᱸᱜᱟ, ᱢᱟᱱᱮ ᱟᱹᱰᱤ ᱛᱮᱫ ᱫᱟᱲᱮ ᱵᱚᱸᱜᱟ ᱠᱟᱱᱟᱭ᱾ ᱪᱤᱞᱤ ᱵᱚᱸᱜᱟ ᱢᱮᱱᱟᱭᱟ ᱱᱟᱦᱟᱜ, ᱚᱱᱟ ᱵᱟᱹᱧ ᱵᱟᱲᱟᱭᱟ, ᱚᱱᱟ ᱡᱟᱦᱮᱨᱟᱜ ᱧᱩᱛᱩᱢ ᱜᱮ ᱥᱤᱴᱠᱟᱹ ᱡᱟᱦᱮᱨ ᱠᱟᱱᱟ᱾ ᱡᱟᱦᱟᱸᱭ ᱦᱚᱲ ᱱᱚᱣᱟ ᱮᱨᱤᱭᱟ ᱨᱮ ᱫᱟᱬᱟ ᱵᱟᱲᱟᱭᱟᱠᱚ, ᱟᱨ ᱫᱟᱬᱟ ᱵᱟᱲᱟ ᱮᱨᱤᱭᱟ, ᱟᱡ ᱡᱚᱠᱷᱚᱱᱮ ᱚᱰᱚᱠᱚᱜᱼᱟᱭ, ᱫᱟᱬᱟ ᱵᱟᱲᱟᱭ ᱚᱰᱚᱠᱚᱜᱼᱟ, ᱚᱠᱟ ᱴᱟᱭᱤᱢ ᱪᱚ ᱩᱱᱤ ᱵᱚᱸᱜᱟᱭ ᱚᱰᱚᱠᱚᱜ ᱜᱮᱭᱟ, ᱫᱟᱬᱟ ᱵᱟᱲᱟᱭ ᱚᱰᱚᱠᱚᱜ ᱜᱮᱭᱟ, ᱦᱮᱸ᱾ ᱚᱱᱟ ᱴᱟᱭᱤᱢ ᱡᱩᱫᱤ ᱩᱱᱤ ᱦᱚᱲᱟᱜ ᱦᱚᱲᱢᱚ ᱨᱮ ᱩᱱᱤ ᱵᱚᱸᱜᱟ ᱩᱢᱩᱞ ᱡᱩᱫᱤ ᱯᱟᱲᱟᱣ ᱟᱠᱟᱱᱟ ᱥᱮ, ᱮᱱᱠᱷᱟᱱ ᱩᱱᱤ ᱦᱚᱲ ᱫᱚᱭ, ᱢᱟᱱᱮ, ᱯᱷᱤᱴ ᱞᱮᱠᱟᱜᱼᱟᱭ᱾ ᱯᱷᱤᱴ ᱢᱟᱱᱮ ᱪᱮᱫ ᱤᱧ ᱞᱟᱹᱭᱟ, ᱢᱟᱱᱮ, ᱯᱷᱤᱴᱩᱜ ᱟᱭ᱾ ᱟᱫᱚ ᱥᱟᱹᱦᱤ ᱡᱤᱱᱤᱥ ᱪᱮᱫ ᱠᱟᱱᱟ, ᱪᱮᱫ ᱡᱤᱱᱤᱥ ᱵᱟᱝ ᱠᱟᱱᱟ, ᱚᱱᱟ ᱦᱚᱸ ᱤᱧ ᱦᱚᱸ ᱵᱟᱹᱧ ᱵᱟᱲᱟᱭᱟ᱾ ᱞᱟᱹᱭᱟᱠᱚ, ᱚᱱᱠᱟ ᱛᱮᱠᱚ ᱞᱟᱹᱭᱟᱠᱚ, ᱟᱨ ᱦᱚᱲ ᱠᱚᱠᱚ ᱯᱷᱤᱴ ᱵᱟᱲᱟ ᱟᱠᱟᱱᱟ ᱠᱚ ᱱᱟᱦᱟᱜ, ᱚᱱᱟ ᱠᱷᱟᱹᱛᱤᱨ ᱤᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱵᱚᱸᱜᱟ ᱵᱩᱨᱩ ᱡᱤᱱᱤᱥ ᱠᱟᱱᱟ, ᱥᱮ ᱵᱟᱝ ᱫᱚ ᱥᱟᱭᱮᱱᱥ ᱱᱚᱰᱮ ᱯᱟᱪᱮᱫ ᱢᱮᱱᱟᱜ ᱜᱮ ᱡᱟᱦᱟᱱᱟᱜ, ᱡᱟᱦᱟᱸ ᱞᱮᱠᱟ ᱡᱟᱹᱫᱩᱜᱚᱲᱟ ᱯᱮ ᱟᱸᱡᱚᱢ ᱟᱠᱟᱫ ᱯᱮ, ᱡᱟᱹᱫᱩᱜᱚᱲᱟ, ᱚᱸᱰᱮ ᱪᱮᱫ ᱧᱟᱢᱚᱜᱼᱟ? ᱤᱭᱩᱨᱮᱱᱤᱭᱟᱢ ᱢᱮᱱᱟᱜᱼᱟ, ᱢᱟᱱᱮ ᱤᱭᱩᱨᱮᱱᱤᱭᱟᱢ ᱨᱮ ᱨᱮᱰᱤᱭᱮᱥᱚᱱ ᱫᱚᱢᱮ ᱚᱰᱚᱠᱚᱜᱼᱟ᱾ ᱨᱮᱰᱤᱭᱮᱥᱚᱱ ᱠᱷᱟᱹᱛᱤᱨ ᱛᱮ ᱟᱹᱰᱤᱜᱟᱱ ᱦᱚᱲ ᱟᱞᱟᱜᱽ ᱟᱞᱟᱜᱽ ᱟᱠᱚᱣᱟᱜ ᱦᱚᱲᱢᱚ ᱨᱮ ᱟᱥᱟᱨ ᱯᱟᱲᱟᱣ ᱟᱠᱚᱣᱟ᱾ ᱜᱚᱨᱵᱷᱚᱵᱚᱛᱤ ᱢᱚᱦᱤᱞᱟ ᱠᱚ, ᱩᱱᱠᱩᱣᱟᱜ ᱰᱮᱞᱤᱵᱷᱟᱨᱤ ᱛᱟᱠᱚ ᱨᱟᱹᱯᱩᱫᱚᱜ ᱛᱟᱠᱚᱣᱟ ᱟᱡ ᱟᱡ ᱛᱮᱜᱮ, ᱟᱨ ᱵᱟᱝᱠᱷᱟᱱ ᱫᱚ ᱟᱠᱚ ᱟᱠᱚ ᱛᱮᱜᱮ, ᱢᱟᱱᱮ, ᱯᱨᱮᱜᱱᱮᱱᱴᱚᱜᱼᱟ ᱠᱚ᱾ ᱟᱨ ᱚᱠᱟ ᱞᱮᱠᱟ ᱚᱱᱠᱟᱱᱟᱜ ᱜᱷᱚᱴᱚᱱᱟ ᱠᱚ ᱢᱮᱱᱟᱜ ᱜᱮᱭᱟ ᱚᱸᱰᱮ ᱦᱚᱸ, ᱞᱟᱹᱭᱟᱠᱚ ᱚᱱᱠᱟ ᱜᱮ, ᱡᱟᱹᱫᱩᱜᱚᱲᱟ ᱡᱟᱭᱜᱟ ᱨᱮ ᱤᱭᱩᱨᱮᱱᱤᱭᱟᱢ ᱡᱟᱦᱟᱸ ᱠᱷᱚᱱ ᱚᱰᱚᱠᱚᱜᱼᱟ ᱟᱨ ᱚᱸᱰᱮ ᱨᱮᱰᱤᱭᱮᱥᱚᱱ ᱡᱤᱱᱤᱥ ᱫᱚᱢᱮ ᱚᱰᱚᱠᱚᱜᱼᱟ᱾ ᱦᱩᱭ ᱫᱟᱲᱮᱭᱟᱜᱼᱟ ᱯᱟᱪᱮᱫ ᱱᱚᱣᱟ ᱡᱟᱭᱜᱟ ᱨᱮᱦᱚᱸ ᱚᱱᱠᱟᱱᱟᱜ ᱢᱮᱱᱟᱜᱼᱟ, ᱟᱨ ᱚᱱᱠᱟᱱᱟᱜ ᱠᱷᱟᱹᱛᱤᱨ ᱛᱮ ᱦᱚᱲ ᱠᱚᱠᱚ ᱚᱱᱟ ᱨᱮᱰᱤᱭᱮᱥᱚᱱ ᱮᱨᱤᱭᱟ ᱨᱮ ᱥᱮᱴᱮᱨᱚᱜᱼᱟ ᱠᱚ ᱟᱨ ᱚᱱᱠᱟᱜ ᱟᱠᱚ, ᱚᱱᱟ ᱦᱚᱸ ᱦᱩᱭ ᱫᱟᱲᱮᱭᱟᱜᱼᱟ, ᱥᱟᱭᱮᱱᱥ ᱯᱟᱪᱮᱫ ᱢᱮᱱᱟᱜ ᱜᱮᱪᱚᱝ᱾ ᱟᱫᱚ ᱱᱚᱣᱟ ᱡᱟᱭᱜᱟ ᱨᱮ ᱚᱱᱟ ᱥᱟᱭᱮᱱᱥ ᱨᱮᱱᱟᱜ ᱵᱟᱨᱮ ᱫᱚ ᱵᱟᱝ ᱠᱚ ᱞᱟᱹᱭᱟ ᱠᱚ, ᱞᱟᱹᱭᱟ ᱠᱚ ᱱᱚᱣᱟ ᱡᱟᱭᱜᱟ ᱨᱮ ᱟᱹᱰᱤ ᱢᱟᱨᱟᱝ ᱵᱚᱸᱜᱟ ᱢᱮᱱᱟᱭᱟ᱾ ᱱᱚᱣᱟ ᱜᱮ ᱟᱞᱮ ᱦᱟᱲᱫᱟ ᱟᱹᱛᱩ ᱠᱟᱱᱟ᱾ ᱱᱚᱣᱟ ᱟᱹᱛᱩ ᱨᱮᱜᱮ ᱤᱧ ᱫᱩᱧ ᱡᱟᱱᱟᱢ ᱟᱠᱟᱱᱟ᱾ ᱟᱨ ᱱᱚᱣᱟ ᱟᱹᱛᱩ ᱨᱮᱜᱮ ᱢᱤᱫᱴᱟᱝ ᱚᱲᱟᱜ ᱢᱮᱱᱟᱜᱼᱟ, ᱡᱟᱦᱟᱸ ᱨᱮᱫᱚ ᱤᱧᱟᱹᱜ ᱵᱩᱠᱟᱹ ᱠᱚ ᱛᱚᱯᱟ ᱟᱠᱟᱫᱼᱟ ᱠᱚ᱾ ᱱᱚᱰᱮ ᱜᱮ ᱤᱧᱟᱹᱜ ᱡᱟᱱᱟᱢ ᱫᱤᱥᱚᱢ, ᱱᱚᱰᱮ ᱜᱮ ᱤᱧ ᱫᱩᱧ ᱡᱚᱱᱢᱚ ᱟᱠᱟᱱᱟ᱾ ᱟᱹᱛᱩ ᱛᱟᱞᱮ ᱦᱟᱲᱫᱟ ᱟᱨ ᱛᱷᱟᱱᱟ ᱰᱩᱢᱩᱨᱤᱭᱟᱹ ᱟᱨ ᱯᱨᱚᱠᱷᱚᱸᱰ ᱰᱩᱢᱩᱨᱤᱭᱟᱹ ᱦᱚᱸ ᱠᱟᱱ ᱜᱮᱭᱟ ᱟᱨ ᱡᱮᱞᱟ ᱫᱚ ᱯᱩᱨᱵᱤ ᱥᱤᱝᱵᱷᱩᱢ, ᱡᱷᱟᱲᱠᱷᱚᱸᱰ᱾ ᱴᱷᱤᱠ ᱜᱮᱭᱟ, ᱛᱟᱦᱚᱞᱮ ᱫᱮᱠᱷᱟᱣ ᱯᱮᱭᱟᱹᱧ᱾ ᱱᱚᱣᱟ ᱜᱮ ᱟᱞᱮ ᱟᱹᱛᱩ ᱠᱟᱱᱟ᱾ ᱱᱚᱣᱟ ᱜᱮ ᱡᱟᱦᱟᱸ ᱨᱮ ᱜᱤᱫᱽᱨᱟᱹ ᱠᱷᱚᱱ, ᱦᱚᱯᱚᱱ ᱦᱚᱯᱚᱱ ᱜᱤᱫᱽᱨᱟᱹ ᱠᱷᱚᱱ ᱮᱱᱮᱡ ᱮᱱᱮᱡ ᱛᱮ, ᱠᱷᱮᱞᱰᱩ ᱠᱷᱮᱞᱰᱩ ᱛᱮ, ᱠᱩᱞᱦᱤ ᱫᱷᱩᱲᱤ ᱨᱮ ᱮᱱᱮᱡ ᱮᱱᱮᱡ ᱛᱮ ᱦᱟᱨᱟ ᱟᱠᱟᱱᱟᱹᱧ ᱥᱮᱬᱟ ᱟᱨ ᱦᱟᱨᱟ ᱵᱩᱨᱩ ᱠᱟᱛᱮ ᱱᱤᱛᱚᱜ ᱟᱞᱟᱜᱽ ᱟᱞᱟᱜᱽ ᱡᱟᱭᱜᱟ ᱨᱮ ᱚᱠᱟ ᱠᱚᱨᱮ ᱢᱤᱱᱟᱹᱧᱟ, ᱚᱠᱟ ᱠᱚᱨᱮᱧ ᱛᱟᱲᱟᱢ ᱥᱮᱴᱮᱨ ᱠᱮᱜᱼᱟ, ᱟᱯᱮ ᱦᱚᱸᱯᱮ ᱵᱟᱲᱟᱭ ᱜᱮᱭᱟ, ᱧᱮᱞ ᱠᱮᱜᱼᱟ ᱯᱮ᱾ ᱴᱷᱤᱠ ᱜᱮᱭᱟ, ᱛᱟᱦᱚᱞᱮ ᱪᱚᱞᱚ, ᱟᱨ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ, ᱟᱨ ᱟᱨᱦᱚᱸ ᱵᱚᱱ ᱧᱟᱯᱟᱢᱟ ᱫᱩᱥᱨᱟ ᱵᱷᱤᱰᱤᱭᱳ ᱨᱮ᱾ ᱚᱱᱠᱟᱜᱮ ᱤᱧᱟᱹᱜ ᱞᱟᱭᱤᱯᱷ ᱥᱴᱟᱭᱤᱞ ᱵᱷᱤᱰᱤᱭᱳ ᱨᱮ ᱟᱨ ᱵᱟᱝᱠᱷᱟᱱ ᱫᱚ ᱤᱧᱟᱹᱜ ᱴᱩᱨᱤᱡᱚᱢ ᱵᱷᱤᱰᱤᱭᱳ ᱨᱮ᱾ ᱱᱚᱣᱟ ᱪᱮᱱᱮᱞ ᱨᱮ ᱵᱟᱨᱭᱟ ᱵᱷᱤᱰᱤᱭᱳ ᱜᱤᱧ ᱟᱹᱜᱩᱭᱟ, ᱡᱟᱦᱟᱸ ᱫᱚ ᱦᱩᱭᱩᱜ ᱠᱟᱱᱟ ᱴᱩᱨᱤᱡᱚᱢ ᱵᱞᱚᱜᱟᱨ ᱟᱨ ᱢᱤᱫᱴᱟᱝ ᱫᱚ ᱴᱩᱨᱤᱡᱚᱢ ᱵᱞᱚᱜ ᱟᱨ ᱢᱤᱫᱴᱟᱝ ᱦᱩᱭᱩᱜ ᱠᱟᱱᱟ ᱞᱟᱭᱤᱯᱷ ᱥᱴᱟᱭᱤᱞ ᱵᱞᱚᱜ᱾